ᱟᱠᱟᱥᱵᱟᱬᱤ ᱠᱳᱞᱠᱟᱛᱟ᱾ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱥᱟᱱᱛᱟᱲᱤ ᱟᱠᱷᱲᱟ᱾ ᱱᱤᱛᱚᱜ ᱟᱸᱡᱚᱢ ᱯᱮ ᱜᱟᱭᱟᱱ ᱛᱤᱞᱠᱟᱹ ᱢᱟᱹᱡᱷᱤ᱾ ᱚᱞ ᱟᱠᱟᱫᱟᱭ ᱫᱩᱠᱷᱤᱨᱟᱢ ᱢᱩᱨᱢᱩ, ᱥᱟᱯᱲᱟᱣ ᱟᱠᱟᱫᱟᱭ ᱡᱚᱫᱩᱱᱟᱛᱷ ᱴᱩᱰᱩ᱾ ᱜᱟᱭᱟᱱ ᱛᱤᱞᱠᱟᱹ ᱢᱟᱹᱡᱷᱤ᱾ ᱛᱮᱦᱮᱧ ᱫᱚ ᱤᱥᱴ ᱤᱱᱰᱤᱭᱟ ᱠᱳᱢᱯᱟᱱᱤᱭᱟᱜ ᱢᱤᱫ ᱢᱟᱨᱟᱝ ᱨᱟᱹᱥᱠᱟᱹ ᱨᱮᱱᱟᱜ ᱫᱤᱱ ᱠᱟᱱᱟ᱾ ᱪᱮᱫᱟᱜ ᱵᱟᱝᱢᱟ ᱯᱚᱞᱟᱥᱤ ᱨᱮᱱᱟᱝ ᱞᱟᱹᱲᱦᱟᱹᱭ ᱨᱮ ᱱᱚᱵᱟᱵ ᱥᱤᱨᱟᱡᱩᱫᱫᱚᱞᱞᱟ ᱦᱟᱨᱟᱣ ᱠᱟᱛᱮ ᱵᱷᱟᱨᱚᱛ ᱫᱤᱥᱚᱢ ᱪᱮᱛᱟᱱ ᱨᱮ ᱤᱝᱨᱮᱡᱽ ᱠᱚᱣᱟᱜ ᱟᱹᱭᱫᱟᱹᱨᱤ ᱵᱟᱹᱭᱥᱟᱹᱣ ᱩᱛᱟᱹᱨ ᱮᱱᱟ᱾ ᱛᱮᱦᱮᱧ ᱠᱷᱚᱱ ᱫᱚ ᱤᱝᱨᱮᱡᱽ ᱠᱚᱜᱮ ᱵᱷᱟᱨᱚᱛ ᱫᱤᱥᱚᱢ ᱨᱮᱱ ᱨᱟᱡᱽ ᱨᱟᱯᱟᱡᱽ᱾ ᱡᱚᱦᱟᱨ ᱥᱮᱨᱤᱞ ᱥᱟᱦᱮᱵ, ᱨᱟᱡᱽᱢᱚᱦᱚᱞ ᱠᱷᱚᱱ ᱰᱟᱠ ᱤᱧ ᱟᱹᱜᱩ ᱟᱠᱟᱫᱟ᱾ ᱵᱷᱮᱨᱤ ᱜᱩᱰ, ᱵᱷᱮᱨᱤ ᱜᱩᱰ, ᱟᱹᱰᱤ ᱱᱟᱯᱟᱭ᱾ ᱢᱟ ᱨᱮ, ᱮᱱᱟᱝ ᱠᱷᱚᱱ ᱟᱢᱟᱜ ᱠᱚᱭᱚᱜ ᱦᱚᱨ ᱨᱮᱜᱤᱧ ᱛᱟᱦᱮᱸ ᱠᱟᱱᱟ᱾ ᱫᱮᱱ ᱪᱤᱴᱷᱤ ᱠᱚ᱾ ᱚᱞ ᱳᱠᱮ, ᱵᱷᱮᱨᱤ ᱜᱩᱰ᱾ ᱟᱪᱪᱷᱟ ᱥᱟᱦᱮᱵ, ᱪᱮᱫ ᱨᱮᱱᱟᱜ ᱚᱱᱠᱟ ᱦᱩᱰ ᱦᱩᱰ ᱥᱟᱰᱮ ᱠᱟᱱᱟ? ᱱᱚᱣᱟ ᱵᱷᱟᱜᱚᱞᱯᱩᱨ ᱨᱮ ᱟᱨᱦᱚᱸ ᱞᱟᱹᱲᱦᱟᱹᱭ ᱮᱦᱚᱵᱚᱜ ᱠᱟᱱᱟ ᱪᱮᱛᱟ? ᱞᱟᱹᱲᱦᱟᱹᱭ? ᱞᱟᱹᱲᱦᱟᱹᱭ ᱫᱚ ᱵᱟᱝ ᱯᱟᱦᱟᱲᱤ, ᱤᱥᱴ ᱤᱱᱰᱤᱭᱟ ᱠᱳᱢᱯᱟᱱᱤᱭᱟᱜ ᱩᱭᱦᱟᱹᱨ ᱫᱚᱦᱚ ᱞᱮᱠᱟᱱ ᱡᱤᱛᱠᱟᱹᱨ ᱫᱤᱱ ᱠᱟᱱᱟ᱾ ᱟᱪᱪᱷᱟ᱾ ᱵᱮᱝᱜᱚᱞ ᱨᱤᱱᱤᱡ ᱱᱚᱵᱟᱵ ᱥᱤᱨᱟᱡᱩᱫᱫᱚᱞᱞᱟ ᱟᱞᱮ ᱤᱥᱴ ᱤᱱᱰᱤᱭᱟ ᱠᱳᱢᱯᱟᱱᱤ ᱥᱟᱶ ᱢᱩᱨᱥᱤᱫᱟᱵᱟᱫᱽ ᱨᱮᱱᱟᱝ ᱯᱚᱞᱟᱥᱤ ᱢᱟᱴᱷᱟ ᱨᱮ ᱞᱟᱹᱲᱦᱟᱹᱭ ᱛᱮ ᱮᱠᱟᱞ ᱛᱮ ᱦᱟᱹᱨ ᱮᱱᱟᱭ᱾ I mean, completely defeated. ᱦᱮᱸ? ᱦᱟᱹᱨ ᱮᱱᱟᱭ? ᱦᱮᱸ, ᱦᱮᱸ᱾ ᱚᱱᱟᱛᱮ ᱵᱮᱝᱜᱚᱞ, ᱵᱤᱦᱟᱨ ᱫᱤᱥᱚᱢ ᱨᱮᱱᱟᱝ ᱥᱟᱱᱟᱢ ᱦᱟᱨᱵᱷᱟᱨ ᱟᱞᱮᱭᱟᱝ ᱟᱹᱭᱫᱟᱹᱨᱤ ᱨᱮ ᱦᱮᱡ ᱮᱱᱟ᱾ ᱟᱨ ᱛᱮᱦᱮᱧ ᱠᱷᱚᱱ ᱜᱮ ᱵᱮᱝᱜᱚᱞ, ᱵᱤᱦᱟᱨ, ᱱᱚᱣᱟ ᱵᱟᱱᱟᱨ ᱯᱚᱱᱚᱛ ᱨᱮᱱᱟᱝ ᱠᱷᱟᱡᱽᱱᱟ ᱟᱞᱮ ᱜᱮᱞᱮ ᱧᱟᱢᱟ᱾ ᱵᱟᱝ ᱨᱮ, ᱡᱳᱨ ᱠᱟᱛᱮ ᱞᱮ ᱟᱹᱫᱟᱹᱭᱟ᱾ ᱟᱞᱮ ᱫᱚ ᱥᱟᱦᱮᱵᱽ ᱠᱟᱱᱟᱞᱮ᱾ ᱱᱤᱛᱚᱜ ᱱᱚᱣᱟ ᱫᱤᱥᱚᱢ ᱨᱮᱱᱟᱝ ᱥᱟᱱᱟᱢ ᱦᱟᱥᱟ ᱡᱟᱭᱜᱟ, ᱵᱷᱤᱴᱟᱹ ᱢᱟᱹᱴᱤ, ᱦᱚᱲ ᱡᱚᱲ, ᱡᱟᱦᱟᱸ ᱜᱮ ᱢᱮᱱᱟᱜᱼᱟ, ᱥᱟᱱᱟᱢᱟᱜ ᱜᱮ᱾ ᱥᱟᱱᱟᱢ ᱡᱟᱹᱛ ᱨᱮᱱ ᱥᱟᱦᱮᱵᱽ ᱠᱟᱱᱟᱞᱮ᱾ ᱟᱞᱮ ᱫᱚ ᱨᱟᱯᱟᱡᱽ ᱠᱟᱱᱟᱞᱮ᱾ ᱵᱟᱝ, ᱵᱟᱝ, ᱚᱱᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ᱾ ᱟᱞᱮ ᱥᱟᱦᱮᱵᱽ ᱠᱚᱣᱟᱜ ᱚᱫᱷᱤᱱ ᱨᱮ ᱛᱟᱦᱮᱱ ᱥᱮ ᱩᱱᱠᱩ ᱠᱷᱟᱡᱽᱱᱟ ᱮᱢ, ᱚᱱᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ᱾ ᱱᱚᱝᱠᱟ ᱱᱤᱜᱩᱲᱤᱭᱟᱹ ᱱᱤᱢᱩᱲᱤᱭᱟᱹ ᱞᱮᱠᱟ ᱛᱤᱞᱚᱠᱯᱩᱨ ᱵᱤᱨ ᱵᱷᱤᱛᱨᱤ ᱨᱮ ᱥᱟᱦᱮᱵᱽ ᱠᱚᱣᱟᱜ ᱥᱟᱥᱟᱵ ᱵᱚᱛᱚᱨ ᱛᱮ ᱚᱵᱚᱨ ᱛᱷᱤᱨ ᱞᱮᱱᱠᱷᱟᱱ ᱪᱤᱠᱟᱹᱛᱮ ᱜᱟᱱᱚᱜᱼᱟ? ᱥᱟᱱᱛᱟᱲ ᱠᱚᱪᱞᱚᱱ ᱨᱮᱱᱟᱝ ᱦᱟᱞᱟ ᱦᱟᱛᱟᱣ ᱛᱮᱜᱮ ᱦᱩᱭᱩᱜᱼᱟ᱾ ᱮᱸᱜᱟᱛᱮ ᱚᱠᱟᱨᱮᱱ ᱯᱩᱸᱰ ᱦᱟᱨᱛᱟ ᱥᱟᱦᱮᱵᱽ ᱵᱟᱹᱱᱤᱡ ᱵᱮᱯᱟᱨ ᱧᱩᱛᱩᱢ ᱛᱮ ᱱᱚᱣᱟ ᱫᱤᱥᱚᱢ ᱛᱮ ᱦᱮᱡ ᱠᱟᱛᱮ ᱟᱠᱚᱣᱟᱜ ᱛᱩᱞᱟᱹ ᱰᱟᱹᱲᱤ ᱵᱚᱦᱚᱜ ᱪᱮᱛᱟᱱ ᱛᱩᱞ ᱨᱟᱠᱟᱵ ᱠᱟᱛᱮ ᱱᱤᱛᱚᱜ ᱨᱟᱯᱟᱡᱽ ᱪᱷᱟᱛᱟ ᱰᱟᱹᱲᱤ ᱥᱟᱱᱟᱭᱮᱫ ᱠᱚᱣᱟ᱾ ᱢᱮᱱᱠᱷᱟᱱ ᱵᱤᱨ ᱜᱟᱡᱟᱲ ᱛᱤᱞᱚᱠᱯᱩᱨ ᱨᱤᱱᱤᱡ ᱛᱤᱞᱠᱟᱹ ᱢᱩᱨᱢᱩ ᱛᱟᱦᱮᱱ ᱛᱮ ᱚᱱᱟ ᱟᱸᱥ ᱫᱚ ᱵᱟᱭ ᱯᱩᱨᱚᱱ ᱦᱚᱪᱚ ᱟᱛᱟ ᱯᱮᱭᱟ᱾ ᱚᱠᱚᱭ ᱫᱟᱹᱲ ᱦᱤᱡᱩᱜ ᱞᱮᱠᱟᱧ ᱟᱹᱭᱠᱟᱹᱣᱮᱫ ᱫᱚ? ᱚᱠᱚᱭ ᱠᱟᱱᱟᱭ? ᱞᱟᱠᱷᱟᱭ? ᱦᱮᱸ, ᱩᱱᱤ ᱜᱮᱛᱚ᱾ ᱪᱟᱵᱟᱭᱮᱱᱟ ᱛᱤᱞᱠᱟᱹ ᱵᱟᱵᱟ, ᱪᱟᱵᱟᱭᱮᱱᱟ᱾ ᱪᱮᱫ ᱪᱤᱠᱟᱹ ᱠᱟᱱᱟ ᱭᱟ? ᱥᱟᱱᱟᱢ ᱪᱟᱵᱟᱭᱮᱱᱟ ᱛᱤᱞᱠᱟᱹ ᱵᱟᱵᱟ᱾ ᱟᱫᱚ ᱪᱮᱫ ᱦᱚᱸ ᱵᱟᱝ ᱛᱟᱦᱮᱱ ᱛᱟᱠᱚᱣᱟ ᱛᱤᱞᱠᱟᱹ ᱵᱟᱵᱟ᱾ ᱪᱮᱫ ᱪᱤᱠᱟᱹ ᱠᱟᱱᱟ ᱞᱟᱠᱷᱟᱭ? ᱞᱟᱹᱭ ᱢᱮᱥᱮ᱾ ᱠᱷᱟᱹᱞᱤ ᱟᱫᱚ ᱪᱮᱫ ᱮᱢ ᱨᱟᱜ ᱮᱫᱟ? ᱪᱮᱫ ᱵᱟᱝ ᱪᱤᱠᱟᱹ ᱠᱟᱱᱟ ᱛᱤᱞᱠᱟᱹ ᱵᱟᱵᱟ, ᱪᱮᱫ ᱵᱟᱝ ᱪᱤᱠᱟᱹ ᱠᱟᱱᱟ᱾ ᱪᱮᱫ ᱥᱟᱱᱛᱟᱲ ᱦᱚᱯᱚᱱ ᱠᱷᱟᱡᱽᱱᱟ ᱮᱢᱚᱜ ᱠᱚ ᱨᱮᱵᱮᱱ ᱟᱠᱟᱱᱟ? ᱵᱟᱝ, ᱢᱮᱱᱠᱷᱟᱱ ᱩᱱᱠᱩ ᱥᱟᱦᱮᱵᱽ, ᱩᱱᱠᱩᱣᱟᱜ ᱠᱟᱛᱷᱟ ᱢᱤᱫ ᱦᱚᱸ ᱪᱮᱫ ᱦᱚᱸ ᱜᱮ ᱵᱟᱝ ᱵᱩᱡᱷᱟᱹᱜ ᱛᱟᱠᱚᱣᱟ᱾ ᱪᱮᱫ ᱠᱚᱪᱚᱝ ᱦᱟᱴ ᱦᱩᱴ ᱠᱚ ᱨᱚᱲᱟ᱾ ᱠᱷᱟᱡᱽᱱᱟ ᱮᱢᱚᱜ ᱟᱭ ᱥᱮ ᱵᱟᱝ ᱮᱢᱟᱭ, ᱵᱟᱝᱠᱷᱟᱱ ᱚᱱᱟ ᱟᱸᱡᱚᱢ ᱥᱟᱶ ᱥᱟᱶᱛᱮ ᱵᱮᱵᱟᱹᱲᱤᱡ ᱫᱟᱫᱟᱞ ᱠᱚ ᱮᱦᱚᱵᱚᱜ ᱠᱟᱱᱟ᱾ ᱟᱨ ᱩᱱᱠᱩ ᱵᱷᱟᱜᱚᱞᱯᱩᱨ ᱛᱮ ᱮᱨᱟ ᱦᱚᱯᱚᱱ ᱜᱟᱹᱭᱩᱨ ᱴᱟᱹᱯᱩᱨ ᱠᱚ ᱛᱚᱞ ᱤᱫᱤᱭᱮᱫ ᱠᱚᱣᱟ᱾ ᱛᱤᱱᱟᱹᱜ ᱦᱚᱨᱤ ᱵᱤᱠᱤᱨ ᱠᱚ ᱨᱟᱜ ᱮᱫᱟ, ᱮᱱᱛᱮ ᱨᱮᱦᱚᱸ ᱵᱟᱝ ᱠᱚ ᱟᱲᱟᱜ ᱮᱫ ᱠᱚᱣᱟ᱾ ᱵᱷᱟᱜᱚᱞᱯᱩᱨ ᱤᱫᱤ ᱠᱟᱛᱮ ᱟᱹᱰᱤ ᱟᱸᱴ ᱦᱟᱨᱠᱮᱛ ᱥᱟᱥᱮᱛ ᱨᱮᱠᱚ ᱫᱚᱦᱚ ᱟᱠᱟᱫ ᱠᱚᱣᱟ᱾ ᱫᱟᱜ ᱯᱟᱨᱡᱚᱱ ᱵᱟᱝ ᱠᱚ ᱧᱩ ᱦᱚᱪᱚ ᱟᱠᱚ ᱠᱟᱱᱟ᱾ ᱨᱮᱸᱜᱮᱡ ᱛᱮ ᱨᱚᱦᱚᱲ ᱴᱮᱰᱮᱨ ᱠᱟᱛᱮ ᱠᱚ ᱜᱚᱡ ᱠᱚ ᱞᱟᱹᱜᱤᱫᱚᱜ ᱠᱟᱱᱟ᱾ ᱩᱱᱟᱹᱜ ᱥᱟᱥᱮᱛ, ᱩᱱᱟᱹᱜ ᱥᱟᱥᱮᱛ ᱱᱟᱦᱟᱪᱟᱨ ᱠᱚ ᱥᱟᱦᱟᱣ ᱮᱫᱟ᱾ ᱩᱱᱠᱩ ᱦᱚᱲᱢᱚ ᱨᱮᱫᱚ ᱥᱟᱱᱛᱟᱲ ᱢᱟᱭᱟᱢ ᱢᱮᱱᱟᱜᱼᱟ ᱥᱮ ᱵᱟᱝ? ᱵᱟᱝ, ᱵᱟᱝ, ᱚᱱᱟ ᱫᱚ ᱵᱟᱝ ᱦᱩᱭ ᱫᱟᱲᱮᱭᱟᱜᱼᱟ᱾ ᱩᱱᱟᱹᱜ ᱥᱟᱱᱛᱟᱲ ᱦᱚᱯᱚᱱ ᱛᱟᱦᱮᱱ ᱛᱮ ᱪᱤᱞᱤ ᱦᱚᱸ ᱵᱟᱝ ᱠᱚ ᱡᱟᱸᱜᱮ ᱫᱟᱨᱟᱢ ᱞᱮᱫ ᱠᱚᱣᱟ᱾ ᱦᱟᱯᱟ ᱠᱟᱹᱯᱤ ᱵᱟᱞᱞᱟᱢ ᱪᱩᱨᱤ ᱵᱷᱤᱱᱴᱤ ᱦᱚᱸ ᱵᱟᱝ ᱠᱚ ᱧᱟᱢ ᱫᱟᱲᱮᱭᱟᱫᱟ᱾ ᱡᱤᱣᱤ ᱡᱟᱞᱟᱛᱮ ᱧᱤᱨᱚᱜ ᱠᱟᱱ ᱢᱤᱫ ᱠᱚᱲᱟ ᱜᱤᱫᱽᱨᱟᱹ ᱵᱤᱨ ᱨᱤᱧ ᱧᱟᱢ ᱞᱮᱫᱮᱭᱟ᱾ ᱞᱟᱹᱭ ᱟᱹᱫᱤᱧᱟᱭ ᱵᱟᱝᱢᱟ ᱚᱠᱟ ᱚᱲᱟᱜ ᱨᱮ ᱠᱚᱲᱟ ᱦᱚᱯᱚᱱ ᱵᱟᱝ ᱠᱚ ᱧᱟᱢᱮᱫ ᱠᱚᱣᱟ, ᱩᱱᱠᱩ ᱚᱲᱟᱜ ᱠᱷᱚᱱᱟᱜ ᱞᱚᱴᱟ ᱵᱟᱹᱴᱤ, ᱥᱤᱢ ᱥᱩᱠᱨᱤ, ᱢᱤᱦᱩ ᱢᱮᱨᱚᱢ ᱡᱟᱦᱟᱱ ᱠᱚᱜᱮ ᱠᱚ ᱧᱟᱢᱮᱫ ᱠᱚ, ᱡᱷᱚᱛᱚ ᱠᱚ ᱞᱩᱴᱯᱟᱴ ᱤᱫᱤᱭᱮᱫ ᱠᱚᱣᱟ᱾ ᱚᱲᱟᱜ ᱨᱮᱦᱚᱸ ᱥᱮᱸᱜᱮᱞ ᱠᱚ ᱫᱷᱚᱨᱟᱣᱟᱜ ᱠᱟᱱᱟ᱾ ᱚᱵᱚᱞᱟ ᱛᱤᱨᱞᱟᱹ ᱦᱚᱯᱚᱱ ᱪᱮᱛᱟᱱ ᱨᱮ ᱥᱟᱱᱟᱢ ᱦᱚᱲᱟᱜ ᱢᱮᱫ ᱥᱟᱢᱟᱝ ᱨᱮᱜᱮ ᱱᱚᱝᱠᱟ ᱵᱮᱵᱟᱹᱲᱤᱡ ᱱᱟᱦᱟᱪᱟᱨ ᱮᱫᱟ ᱠᱚ᱾ ᱚᱱᱟ ᱧᱮᱞᱛᱮ ᱵᱚᱨᱥᱮ ᱥᱮᱸᱜᱮᱞ ᱩᱵᱟᱢ ᱞᱮᱠᱟᱢ ᱵᱩᱡᱷᱟᱹᱣ ᱜᱚᱫᱟ ᱛᱤᱞᱠᱟᱹ ᱵᱟᱵᱟ᱾ ᱥᱟᱱᱛᱟᱲ ᱦᱚᱯᱚᱱ ᱫᱚ ᱱᱩᱱᱟᱹᱜ ᱱᱤᱫᱷᱟᱹᱱ ᱠᱚ ᱧᱟᱢ ᱠᱮᱫ ᱠᱚᱣᱟ᱾ ᱴᱷᱤᱠ ᱢᱮᱱᱟᱜᱼᱟ, ᱟᱯᱮ ᱱᱚᱣᱟ ᱟᱲᱮ ᱯᱟᱥᱮ ᱨᱮ ᱛᱤᱱᱟᱹᱜ ᱠᱚᱲᱟ ᱜᱤᱫᱽᱨᱟᱹ ᱢᱮᱱᱟᱜ ᱯᱮᱭᱟ, ᱤᱧ ᱛᱟᱭᱚᱢ ᱨᱮ ᱛᱟᱦᱮᱱ ᱯᱮ᱾ ᱢᱤᱫ ᱥᱩᱢ ᱟᱛᱮ ᱛᱤᱸᱜᱩᱱ ᱯᱮ᱾ ᱞᱟᱹᱠᱛᱤ ᱨᱮ ᱢᱟᱭᱟᱢ ᱵᱚᱱ ᱮᱢᱟ᱾ ᱡᱟᱹᱛ ᱫᱷᱚᱨᱚᱢ ᱞᱟᱹᱜᱤᱫ ᱡᱤᱣᱤ ᱵᱚᱱ ᱛᱮᱸᱜᱮᱫᱟ, ᱡᱤᱣᱤ ᱵᱚᱱ ᱟᱞᱟᱭᱟ, ᱮᱱᱛᱮ ᱨᱮᱦᱚᱸ ᱡᱟᱸᱜᱮ ᱫᱟᱨᱟᱢ ᱞᱟᱹᱜᱤᱫ ᱵᱟᱵᱚᱱ ᱯᱟᱹᱪᱩᱜᱼᱟ᱾ ᱱᱚᱝᱠᱟ ᱯᱟᱹᱨᱩᱠᱟᱹᱴᱤᱭᱟᱹ ᱞᱮᱠᱟ ᱯᱟᱴᱷᱮ ᱠᱮᱴᱮᱡ ᱠᱟᱛᱮ, ᱥᱩᱢ ᱫᱤᱞ ᱫᱟᱲᱮ ᱟᱛᱮ, ᱦᱟᱹᱛᱤᱭᱟᱹᱨ ᱥᱟᱵ ᱠᱟᱛᱮ ᱵᱟᱝ ᱵᱚᱱ ᱛᱤᱸᱜᱩ ᱠᱮᱴᱮᱡ ᱞᱮᱱᱠᱷᱟᱱ, ᱩᱱᱠᱩ ᱴᱷᱮᱱ ᱠᱷᱚᱱ ᱵᱟᱧᱪᱟᱣ ᱨᱮᱱᱟᱜ ᱚᱠᱟ ᱦᱚᱨ ᱰᱟᱦᱟᱨ ᱦᱚᱸ ᱵᱟᱝ ᱵᱚᱱ ᱧᱟᱢᱟ᱾ ᱴᱷᱤᱠ ᱜᱮᱭᱟ ᱢᱟᱹᱡᱷᱤ ᱵᱟᱵᱟ, ᱛᱮᱦᱮᱧ ᱜᱮ ᱧᱤᱫᱟᱹ ᱵᱷᱤᱛᱨᱤ ᱛᱮ ᱜᱚᱴᱟ ᱯᱚᱪᱷᱤᱢ ᱱᱟᱠᱷᱟ ᱥᱟᱱᱟᱢ ᱟᱹᱛᱩᱧ ᱥᱟᱸᱜᱷᱟᱨ ᱟᱹᱪᱩᱨ ᱜᱚᱫᱟ᱾ ᱟᱨ ᱱᱚᱝᱠᱟ ᱠᱚᱪᱞᱚᱱ ᱨᱮᱱᱟᱜ ᱥᱮ ᱟᱢᱟᱜ ᱩᱥᱠᱩᱨ ᱥᱟᱯᱲᱟᱣ ᱜᱤᱨᱟᱹ ᱵᱮᱣᱨᱟ ᱫᱚ ᱥᱟᱱᱟᱢ ᱠᱚᱜᱮᱧ ᱵᱟᱲᱟᱭ ᱟᱠᱚᱣᱟ ᱛᱤᱞᱠᱟᱹ ᱵᱟᱵᱟ᱾ ᱦᱮᱸ, ᱟᱨ ᱢᱤᱫᱴᱟᱝ ᱠᱟᱛᱷᱟ, ᱡᱮᱞᱮᱠᱟ ᱚᱠᱚᱭ ᱦᱚᱸ ᱠᱷᱟᱡᱽᱱᱟ ᱮᱢᱚᱜ ᱟᱞᱚ ᱠᱚ ᱨᱮᱵᱮᱱ ᱢᱟ, ᱟᱨ ᱩᱱᱠᱩᱣᱟᱜ ᱜᱚᱵᱚᱞ ᱨᱮ ᱵᱟᱝ ᱵᱚᱱ ᱛᱟᱦᱮᱱᱟ᱾ ᱦᱮᱸ, ᱦᱳᱭ ᱢᱟᱹᱡᱷᱤ ᱵᱟᱵᱟ, ᱢᱟ ᱮᱱᱠᱷᱟᱱᱤᱧ ᱪᱷᱚᱱᱴᱟᱞ ᱪᱟᱞᱟᱣ ᱞᱮᱱ ᱜᱮ᱾ ᱴᱷᱤᱠ ᱠᱟᱱ ᱜᱮᱭᱟ ᱫᱚ᱾ ᱮᱸᱜᱟᱛᱮ ᱱᱩᱠᱩ ᱚᱠᱟᱨᱮ ᱥᱟᱱᱛᱟᱲ ᱦᱚᱯᱚᱱ ᱛᱟᱞᱚᱢ ᱞᱚᱴᱚᱢ ᱥᱟᱱᱟᱭᱮᱫ ᱠᱚᱣᱟ᱾ ᱯᱷᱟᱹᱫ ᱨᱮᱭᱟᱜ ᱫᱟᱲᱮ ᱫᱷᱟᱯᱚᱲ ᱛᱮ ᱵᱟᱱᱫᱩᱠ ᱩᱫᱩᱜ ᱠᱟᱛᱮ ᱤᱥᱴ ᱤᱱᱰᱤᱭᱟ ᱯᱷᱤᱥᱴ ᱤᱱᱰᱤᱭᱟ ᱡᱟᱦᱟᱱ ᱥᱟᱵ ᱜᱮᱯᱮ ᱦᱚᱭᱚᱜ, ᱵᱟᱝᱞᱮ ᱵᱟᱛᱟᱣ ᱯᱮᱭᱟ᱾ ᱟᱯᱮᱭᱟᱜ ᱚᱫᱷᱤᱱ ᱨᱮ ᱵᱟᱝᱞᱮ ᱛᱟᱦᱮᱱᱟ᱾ ᱢᱤᱫ ᱪᱷᱮᱫᱟᱢ ᱠᱷᱟᱡᱽᱱᱟ ᱦᱚᱸ ᱵᱟᱝᱞᱮ ᱮᱢᱟ ᱯᱮᱭᱟ᱾ ᱵᱩᱡᱷᱟᱹᱣ ᱠᱟᱜ ᱯᱮ, ᱟᱞᱮ ᱫᱚ ᱥᱟᱱᱛᱟᱲ, ᱵᱤᱨ ᱵᱤᱨᱫᱟᱹᱲ ᱥᱟᱱᱛᱟᱲ᱾ ᱢᱮᱱᱠᱷᱟᱱ ᱱᱤᱭᱟᱹ ᱫᱚ ᱵᱷᱟᱜᱮ ᱴᱷᱤᱠ ᱩᱭᱦᱟᱹᱨ ᱫᱚᱦᱚ ᱠᱟᱜ ᱯᱮ, ᱛᱤᱱ ᱜᱷᱟᱹᱲᱤᱡ ᱱᱩᱠᱩ ᱵᱤᱨ ᱵᱟᱱᱣᱟᱨ ᱥᱟᱱᱛᱟᱲ ᱦᱚᱯᱚᱱᱟᱜ ᱠᱩᱸᱫᱟᱹᱣ ᱦᱚᱲᱢᱚ ᱨᱮ ᱢᱤᱫ ᱴᱷᱚᱯ ᱢᱟᱭᱟᱢ ᱛᱟᱦᱮᱱᱟ, ᱩᱱ ᱜᱷᱟᱹᱲᱤᱡ ᱫᱚ ᱩᱱᱠᱩ ᱨᱮᱱ ᱮᱨᱟ ᱦᱚᱯᱚᱱ ᱫᱚᱦᱚ ᱠᱚ ᱞᱟᱹᱜᱤᱫ, ᱟᱹᱛᱩ ᱫᱤᱥᱚᱢ ᱯᱷᱩᱨᱜᱟᱹᱞ ᱫᱚᱦᱚᱭ ᱞᱟᱹᱜᱤᱫ ᱞᱟᱸᱫᱟ ᱠᱟᱛᱮ ᱞᱟᱹᱲᱦᱟᱹᱭ ᱥᱮᱸᱜᱮᱞ ᱨᱮᱠᱚ ᱫᱚᱱ ᱠᱷᱟᱫᱽᱞᱮᱜᱼᱟ᱾ ᱞᱟᱸᱫᱟ ᱠᱟᱛᱮ ᱡᱤᱣᱤ ᱠᱚ ᱛᱮᱸᱜᱮᱫᱟ, ᱡᱤᱣᱤ ᱠᱚ ᱟᱞᱟᱭᱟ᱾ ᱢᱮᱱᱠᱷᱟᱱ ᱯᱩᱪᱩᱨᱤᱭᱟᱹ ᱦᱚᱲ ᱞᱮᱠᱟ ᱢᱟᱭᱟᱢ ᱩᱭᱩᱜ ᱠᱟᱛᱮ ᱯᱟᱹᱪᱩᱜ ᱥᱮ ᱧᱤᱨ ᱫᱚ ᱵᱟᱝ ᱠᱚ ᱵᱟᱲᱟᱭᱟ᱾ ᱢᱟᱹᱡᱷᱤ ᱵᱟᱵᱟ, ᱢᱟᱹᱡᱷᱤ ᱵᱟᱵᱟ, ᱩᱱᱟᱹᱜ ᱡᱳᱨ ᱫᱚ ᱟᱞᱚᱢ ᱛᱟᱨᱟᱥᱟ᱾ ᱪᱮᱫ ᱪᱤᱠᱟᱹᱭᱮᱱᱟ ᱭᱟ? ᱟᱨᱦᱚᱸᱢ ᱫᱟᱹᱲ ᱨᱩᱣᱟᱹᱲᱮᱱ ᱫᱚ? ᱨᱩᱣᱟᱹᱲᱮᱱᱟᱹᱧ ᱢᱟᱹᱡᱷᱤ ᱵᱟᱵᱟ, ᱨᱩᱣᱟᱹᱲᱮᱱᱟᱹᱧ᱾ ᱥᱟᱦᱮᱵᱽ, ᱥᱟᱦᱮᱵᱽ ᱠᱚ ᱵᱟᱱᱫᱩᱠ ᱜᱚᱜ ᱠᱟᱛᱮ ᱱᱚᱛᱮ ᱜᱮ᱾ ᱥᱟᱦᱮᱵᱽ? ᱦᱮᱸ, ᱦᱮᱸ, ᱥᱟᱦᱮᱵᱽ᱾ ᱚᱠᱚᱭ ᱥᱟᱦᱮᱵᱽ ᱤᱧ ᱵᱟᱵᱟ ᱵᱷᱟᱜᱚᱞᱯᱩᱨ ᱠᱟᱪᱷᱟᱹᱨᱤ ᱚᱲᱟᱜ ᱨᱮ ᱠᱷᱟᱡᱽᱱᱟ ᱮᱢᱚᱜ ᱵᱟᱝ ᱠᱷᱟᱹᱛᱤᱨ ᱛᱮ ᱛᱚᱞ ᱠᱟᱛᱮ ᱫᱟᱞ ᱞᱮᱫᱮᱭᱟᱭ, ᱧᱩᱛᱩᱢ ᱛᱟᱭ ᱥᱮᱨᱩᱭᱤᱞ᱾ ᱦᱮᱸ᱾ ᱩᱱᱤ ᱥᱟᱶᱛᱮ ᱟᱨ ᱢᱤᱫᱴᱟᱝ ᱢᱟᱨᱟᱝ ᱠᱟᱨᱛᱩᱢ ᱥᱟᱦᱮᱵᱽ᱾ ᱟᱫᱚ? ᱩᱱᱠᱤᱱ ᱜᱮᱠᱤᱱ ᱞᱟᱦᱟ ᱟᱠᱟᱱᱟ, ᱯᱷᱟᱹᱫ ᱫᱚ ᱛᱟᱭᱚᱢ ᱨᱮ᱾ ᱢᱟᱹᱡᱷᱤ ᱵᱟᱵᱟ, ᱦᱮᱸ, ᱦᱮᱸ᱾ ᱱᱚᱣᱟ ᱜᱟᱡᱟᱲ ᱯᱷᱟᱸᱠ ᱛᱮ ᱢᱟᱥᱮ ᱢᱤᱫ ᱪᱚᱠ ᱠᱚᱭᱚᱜ ᱮᱢ᱾ ᱦᱮᱸ, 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 ᱴᱷᱤᱠ ᱠᱟᱱ ᱜᱮᱭᱟ ᱞᱟᱠᱷᱟᱭ᱾ ᱵᱟᱹᱭ ᱵᱟᱹᱭ ᱛᱮ ᱨᱚᱲ ᱢᱮ᱾ ᱱᱤᱭᱟᱹ ᱜᱮ ᱢᱟᱨᱟᱝ ᱫᱟᱣ, ᱱᱤᱭᱟᱹ ᱜᱮ ᱢᱟᱨᱟᱝ ᱚᱠᱛᱚ᱾ ᱧᱮᱞ ᱢᱮ ᱞᱟᱠᱷᱟᱭ, ᱟᱹᱰᱤ ᱥᱚᱛᱚᱨ ᱛᱮ, ᱡᱮᱢᱚᱱ ᱟᱞᱚ ᱠᱚ ᱧᱮᱞ ᱧᱟᱢ ᱞᱟᱝ ᱢᱟ, ᱟᱞᱚ ᱠᱚ ᱵᱟᱲᱟᱭ ᱦᱚᱪᱚ ᱞᱟᱝ ᱢᱟ᱾ ᱦᱮᱸ, ᱴᱷᱤᱠ ᱠᱟᱱ ᱜᱮᱭᱟ ᱞᱟᱠᱷᱟᱭ, ᱵᱟᱹᱭ ᱵᱟᱹᱭ ᱛᱮ ᱨᱚᱲ ᱢᱮ᱾ ᱦᱳᱭ ᱢᱟᱹᱡᱷᱤ ᱵᱟᱵᱟ᱾ ᱚᱱᱟ ᱦᱚᱨ ᱫᱷᱟᱨᱮ ᱨᱮ, ᱚᱱᱟ ᱵᱤᱨ ᱜᱟᱡᱟᱲ ᱵᱩᱨᱩ ᱫᱷᱟᱨᱮ ᱨᱮ, ᱫᱮᱞᱟ, ᱫᱮᱞᱟ, ᱫᱮᱞᱟ ᱞᱟᱝ ᱛᱟᱲᱟᱢ ᱦᱟᱛᱟᱲᱚᱜᱼᱟ, ᱫᱮᱞᱟ᱾ ᱦᱳᱭ ᱢᱟᱹᱡᱷᱤ ᱵᱟᱵᱟ, ᱪᱚᱞᱚ ᱩᱸᱜᱩᱫ ᱩᱸᱜᱩᱫ ᱛᱮ ᱞᱚᱜᱚᱱ ᱞᱚᱜᱚᱱ ᱞᱟᱝ ᱪᱟᱞᱟᱣ ᱦᱚᱫᱚᱜᱼᱟ᱾ ᱩᱱᱠᱩ ᱠᱚ ᱦᱮᱡ ᱜᱚᱫᱚᱜ ᱠᱟᱱᱟ ᱱᱚᱣᱟ ᱥᱚᱡᱷᱮ ᱜᱮ᱾ ᱦᱮᱸ, ᱢᱤᱥᱴᱟᱨ ᱠᱞᱤᱵᱞᱮᱱᱰ, ᱩᱱᱨᱮ ᱵᱟᱜᱷᱨᱟᱭ ᱫᱚ ᱠᱷᱟᱡᱽᱱᱟ ᱮᱢᱚᱜ ᱫᱚ ᱵᱟᱭ ᱥᱤᱠᱟᱹᱨ ᱞᱮᱫᱟ᱾ ᱢᱮᱱᱠᱷᱟᱱ ᱦᱚᱯᱚᱱ ᱛᱮᱫ ᱱᱚᱣᱟ ᱠᱟᱛᱷᱟᱭ ᱞᱟᱹᱭ ᱠᱮᱫᱟ, "ᱥᱟᱦᱮᱵᱽ, ᱟᱞᱚᱢ ᱛᱟᱞᱮᱭᱟ, ᱩᱱᱤᱜᱮ ᱟᱹᱠᱷᱤᱨ ᱨᱮ ᱠᱷᱟᱡᱽᱱᱟ ᱟᱹᱫᱟᱹᱭ ᱨᱮ ᱥᱚᱦᱞᱟᱭ ᱮᱢᱟᱢᱟ᱾ ᱫᱮᱱ, ᱟᱲᱟᱜ ᱠᱟᱭ ᱢᱮ ᱱᱤᱭᱟᱹ ᱡᱟᱛᱨᱟ ᱫᱚ᱾" ᱚᱱᱟ ᱦᱩᱫᱤᱥ ᱵᱟᱲᱟ ᱠᱟᱛᱮ ᱜᱮ ᱟᱲᱟᱜ ᱠᱮᱫᱟᱹᱧ ᱵᱟᱜᱷᱨᱟᱭ ᱫᱚ᱾ Certainly, you have done well. ᱵᱩᱜᱤ ᱟᱠᱟᱫᱟᱢ, ᱵᱩᱜᱤ ᱟᱠᱟᱫᱟᱢ᱾ ᱧᱮᱞ ᱢᱮ ᱥᱮᱨᱣᱤᱱ, ᱟᱢᱟᱜ ᱠᱟᱹᱢᱤ ᱥᱤᱜᱤᱞ ᱥᱟᱱᱟᱢ ᱠᱷᱟᱱ ᱨᱟᱹᱜᱤ ᱠᱟᱹᱭᱡᱟᱹ ᱥᱮ ᱞᱟᱹᱲᱦᱟᱹᱭ ᱵᱟᱝ ᱠᱟᱛᱮ ᱩᱱᱠᱩ ᱥᱟᱶ ᱯᱷᱮᱲᱟ ᱦᱩᱭᱩᱜᱼᱟ᱾ You see, mister ᱥᱮᱨᱣᱤᱞ, ᱠᱷᱟᱹᱞᱤ ᱮᱠᱮᱱ ᱱᱚᱣᱟ ᱯᱚᱞᱤᱥᱤ ᱛᱮᱜᱮ ᱨᱟᱡᱽᱢᱚᱦᱚᱞ ᱯᱟᱦᱟᱲᱤᱭᱟ ᱠᱚᱧ ᱟᱛᱲᱟ ᱠᱟᱛᱮ ᱠᱷᱟᱡᱽᱱᱟ ᱦᱚᱧ ᱟᱹᱫᱟᱹᱭ ᱞᱮᱫ ᱠᱚᱣᱟ᱾ ᱟᱨ ᱨᱟᱹᱥᱠᱟᱹ ᱛᱮ ᱟᱠᱚ ᱪᱤᱞᱤᱢᱤᱞᱤ ᱥᱟᱦᱮᱵᱽ ᱠᱚ ᱧᱩᱛᱩᱢ ᱞᱤᱫᱤᱧᱟ᱾ ᱦᱳᱣᱟᱴ? ᱪᱤᱞᱤᱢᱤᱞᱤ? ᱭᱮᱥ, ᱭᱮᱥ, ᱪᱤᱞᱤᱢᱤᱞᱤ᱾ ᱯᱟᱦᱟᱲᱤ ᱠᱚᱭᱤᱡ ᱯᱮᱲᱟ ᱥᱟᱦᱮᱵᱽ᱾ ᱦᱳᱭ, ᱥᱮ ᱯᱮᱲᱟ ᱥᱟᱦᱮᱵᱽ᱾ ᱵᱷᱮᱨᱤ ᱜᱩᱰ, ᱵᱷᱮᱨᱤ ᱜᱩᱰ᱾ ᱱᱚᱣᱟ ᱜᱮ ᱤᱥᱴ ᱤᱱᱰᱤᱭᱟ ᱠᱚᱣᱟᱜ ᱵᱷᱟᱨᱚᱛ ᱨᱟᱡᱚᱛᱛᱤ ᱵᱟᱫᱷᱟᱣ ᱨᱮᱱᱟᱜ ᱨᱩᱴ, ᱢᱟᱱᱮ ᱯᱷᱮᱰᱟᱛ᱾ ᱳᱠᱮ, ᱢᱤᱥᱴᱟᱨ ᱪᱤᱞᱤᱢᱤᱞᱤ ᱥᱟᱦᱮᱵᱽ, ᱵᱟᱰᱟᱭ ᱞᱟᱝ ᱧᱟᱢ ᱞᱮᱠᱷᱟᱱ ᱱᱚᱝᱠᱟ ᱜᱮᱞᱟᱝ ᱠᱟᱹᱢᱤᱭᱟ᱾ ᱩᱱᱠᱩ ᱞᱟᱝ ᱟᱹᱛᱷᱟᱲᱟ ᱠᱚᱣᱟ, ᱥᱟᱹᱨᱤ ᱥᱮ? ᱭᱟ, ᱢᱤᱥᱴᱟᱨ ᱪᱤᱞᱤᱢᱤᱞᱤ ᱥᱟᱦᱮᱵᱽ, don't proceed, don't proceed. ᱟᱞᱚᱢ ᱞᱟᱦᱟᱜᱼᱟ, ᱟᱞᱚᱢ ᱞᱟᱦᱟᱜᱼᱟ, ᱰᱮᱧᱡᱟᱨ, ᱰᱮᱧᱡᱟᱨ, ᱰᱮᱧᱡᱟᱨ ᱮᱦᱮᱰ, ᱵᱤᱯᱚᱫ ᱫᱟᱨᱟᱭ ᱠᱟᱱᱟ᱾ ᱪᱮᱫᱟᱜ? Where is danger? ᱪᱮᱫ ᱨᱮᱱᱟᱜ ᱵᱤᱯᱚᱫ? ᱤᱧᱟᱝ ᱞᱩᱛᱩᱨ ᱫᱷᱟᱨᱮ ᱛᱮ ᱪᱮᱫ ᱪᱚᱝ ᱥᱟᱭ ᱢᱮᱱᱛᱮ ᱯᱟᱨᱚᱢ ᱮᱱᱟ᱾ ᱩᱠᱩᱨ, ᱚᱠᱟ ᱥᱮᱫ? ᱪᱮᱫ ᱞᱮᱠᱟᱱ ᱥᱟᱭ? ᱦᱟᱱᱮ, ᱦᱟᱱᱮ ᱧᱮᱞ ᱢᱮ, ᱵᱟᱝᱠᱷᱟᱱ ᱱᱚᱣᱟ ᱫᱷᱟᱨᱮ ᱢᱚᱴᱟ ᱥᱟᱨᱡᱚᱢ ᱫᱟᱨᱮ ᱨᱮ ᱦᱟᱰᱟᱨ ᱠᱟᱴᱤ ᱞᱤᱠᱤ ᱞᱤᱠᱤ ᱞᱟᱲᱟᱜ ᱠᱟᱱᱟ᱾ Oh my God! ᱚᱱᱟ ᱢᱤᱫᱴᱟᱝ ᱥᱟᱨ! ᱰᱮᱧᱡᱟᱨ! ᱦᱟᱭᱰ, ᱦᱟᱭᱰ ᱭᱳᱨᱥᱮᱞᱯᱷ! ᱩᱠᱩᱱ ᱢᱮ, ᱩᱠᱩᱱ ᱢᱮ ᱪᱤᱞᱤᱢᱤᱞᱤ ᱥᱟᱦᱮᱵᱽ, ᱫᱟᱨᱮ ᱥᱟᱢᱟᱝ ᱨᱮ ᱩᱠᱩᱱ ᱢᱮ᱾ ᱞᱟᱭ ᱰᱟᱣᱩᱱ! ᱢᱟᱱᱮ, ᱯᱷᱩᱴᱠᱟᱹ ᱛᱟᱭᱱᱚᱢ ᱛᱮ ᱯᱟᱭᱟᱨᱚᱜ ᱯᱮ! ᱥᱟᱨᱣᱮᱞ, ᱚᱱᱟ ᱫᱚ ᱥᱟᱨ! ᱥᱟᱨᱣᱮᱞ, ᱥᱟᱨᱣᱮᱞ, save me! ᱵᱟᱧᱪᱟᱣᱤᱧ ᱢᱮ! ᱯᱷᱟᱭᱟᱨ! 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 ᱛᱟᱦᱚᱞᱮ ᱴᱩᱭ ᱯᱮ! ᱵᱤᱨ ᱫᱚ ᱟᱞᱚ ᱯᱮ ᱵᱚᱞᱚᱱᱟ! ᱡᱟᱹᱱᱤᱡ ᱵᱟᱹᱭᱨᱤ ᱠᱚ ᱥᱟᱯᱲᱟᱣ ᱠᱚ ᱥᱟᱹᱛ ᱟᱠᱟᱱᱟ᱾ ᱜᱚᱡ ᱮᱱᱟᱹᱧ᱾ ᱥᱮᱨᱣᱮᱞ, ᱥᱮᱨᱣᱮᱞ᱾ ᱳᱦ ᱢᱟᱭ ᱜᱚᱰ! ᱪᱤᱞᱤᱢᱤᱞᱤ ᱥᱟᱦᱮᱵᱽ ᱞᱩᱴᱩᱨ ᱦᱩᱯᱟᱹ ᱨᱮᱠᱚ ᱛᱩᱧ ᱦᱟᱲᱟᱨ ᱟᱠᱟᱫᱮᱭᱟ᱾ ᱵᱟᱝ, ᱵᱟᱝ, ᱟᱫᱚ ᱵᱟᱵᱚᱱ ᱯᱚᱞᱚᱢᱟ᱾ ᱵᱟᱝ ᱵᱚᱱ ᱞᱟᱦᱟᱜᱼᱟ᱾ ᱱᱤᱛ ᱜᱮ ᱵᱷᱟᱜᱚᱞᱯᱩᱨ ᱪᱤᱞᱤᱢᱤᱞᱤ ᱥᱟᱦᱮᱵᱽ ᱵᱚᱱ ᱤᱫᱤ ᱨᱩᱣᱟᱹᱲᱮᱭᱟ᱾ ᱵᱟᱝ ᱨᱮ ᱵᱟᱝ ᱵᱚᱱ ᱵᱟᱧᱪᱟᱣ ᱫᱟᱲᱮᱭᱟᱭᱟ᱾ ᱢᱟ ᱜᱚᱦᱚᱰᱮ ᱯᱮ᱾ ᱦᱟᱨᱤ ᱟᱯ, ᱞᱚᱜᱚᱱ, ᱞᱚᱜᱚᱱ᱾ ᱱᱚᱣᱟ ᱯᱟᱦᱴᱟ ᱫᱚ ᱴᱷᱩ ᱴᱷᱩ ᱛᱮ ᱪᱟᱞᱟᱵᱚᱱ᱾ ᱥᱟᱨ, ᱟᱞᱚᱯᱮ ᱪᱚᱴᱮᱫᱟ᱾ ᱟᱞᱚᱯᱮ ᱴᱮᱠᱮᱫᱟ᱾ I want to Tilka Manjhi, the leader of Santal, ᱚᱠᱚᱭ ᱤᱥᱴ ᱤᱱᱰᱤᱭᱟ ᱠᱳᱢᱯᱟᱱᱤ ᱨᱮᱱ ᱤᱝᱨᱮᱡᱽ ᱥᱟᱶ ᱞᱟᱹᱲᱦᱟᱹᱭ ᱨᱮᱱᱟᱝ ᱠᱟᱛᱷᱟᱭ ᱡᱟᱜᱟᱨ ᱡᱟᱹᱲᱤ ᱟᱠᱟᱫᱟ, ᱯᱟᱥᱱᱟᱣ ᱟᱠᱟᱫᱟ᱾ ᱤᱧᱟᱹᱜ ᱢᱚᱱᱮ ᱦᱩᱭᱩᱜ ᱠᱟᱱᱟ, ᱥᱟᱱᱛᱟᱞ ᱯᱷᱟᱹᱫ ᱟᱹᱭᱩᱨᱤᱡ ᱫᱚ ᱛᱤᱞᱠᱟᱹ ᱢᱟᱹᱡᱷᱤ ᱜᱮ᱾ ᱨᱟᱡᱽᱢᱚᱦᱚᱞ ᱠᱷᱚᱱ ᱦᱮᱡ ᱞᱮᱱ ᱠᱞᱤᱵᱞᱮᱱᱰ ᱥᱟᱦᱮᱵᱽ, ᱯᱟᱦᱟᱲᱤ ᱠᱚᱭᱤᱡ ᱪᱩᱞᱟᱹ ᱯᱮᱲᱟ ᱪᱤᱞᱤᱢᱤᱞᱤ ᱥᱟᱦᱮᱵᱽ, ᱩᱱᱤ ᱜᱮᱭ ᱛᱩᱧ ᱵᱷᱟᱨᱟᱵᱷᱟᱴ ᱟᱠᱟᱫᱮᱭᱟ᱾ ᱵᱟᱝ, ᱵᱟᱝ, ᱩᱱᱤ ᱠᱩᱨᱟᱱ ᱪᱤᱞᱤᱢᱤᱞᱤ ᱥᱟᱦᱮᱵᱟᱜ ᱟᱹᱠᱷᱤᱨ ᱫᱤᱥᱟᱹ ᱵᱷᱟᱥᱟ ᱞᱮᱠᱟᱛᱮ ᱵᱟᱹᱧ ᱛᱟᱲᱟᱢᱟ᱾ ᱥᱟᱱᱛᱟᱲ ᱥᱟᱶ ᱵᱟᱹᱧ ᱯᱮᱲᱟᱜᱼᱟ, ᱢᱮᱱᱠᱷᱟᱱ ᱛᱤᱞᱠᱟᱹ ᱢᱟᱹᱡᱷᱤ ᱫᱚ ᱥᱟᱵ ᱛᱮᱜᱮ ᱦᱩᱭᱩᱜᱼᱟ᱾ ᱥᱟᱦᱮᱵᱽ, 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 ᱥᱮᱨᱣᱤᱞ ᱥᱟᱦᱮᱵᱽ᱾ ᱟᱨᱮ, ᱰᱟᱠᱛᱟᱨ ᱠᱩᱴᱟᱢ! ᱪᱮᱫ ᱤᱧ ᱞᱟᱹᱭᱟ ᱥᱟᱦᱮᱵᱽ, ᱨᱟᱡᱽᱢᱚᱦᱚᱞ ᱠᱷᱚᱱ ᱰᱟᱠ ᱤᱧ ᱟᱹᱜᱩᱭᱮᱫ ᱛᱟᱦᱮᱸ ᱠᱟᱱᱟ ᱥᱟᱦᱮᱵᱽ, ᱥᱟᱱᱛᱟᱲ ᱠᱚ ᱡᱷᱚᱛᱚ ᱰᱟᱠ ᱠᱚ ᱞᱩᱴ ᱠᱮᱫ ᱛᱤᱧᱟ ᱥᱟᱦᱮᱵᱽ᱾ ᱥᱟᱦᱮᱵᱽ, ᱜᱚᱡ ᱨᱮᱱᱟᱜ ᱦᱚᱸ ᱤᱧ ᱠᱚ ᱨᱩᱠ ᱴᱩᱠᱟᱹᱣ ᱜᱚᱫ ᱞᱤᱫᱤᱧᱟ, ᱮᱠᱫᱚᱢ ᱜᱚᱡᱮᱭᱟ ᱠᱚ ᱢᱮᱱᱛᱮ ᱥᱟᱦᱮᱵᱽ᱾ ᱢᱮᱱᱠᱷᱟᱱ ᱩᱱᱤ ᱛᱤᱞᱚᱠᱯᱩᱨ ᱨᱤᱱᱤᱡ ᱛᱤᱞᱠᱟᱹ ᱢᱟᱹᱡᱷᱤ ᱜᱮ ᱥᱟᱦᱮᱵᱽ᱾ ᱡᱟᱦᱟᱸᱭ ᱠᱞᱤᱵᱞᱮᱱᱰ ᱥᱟᱦᱮᱵᱽ ᱮ ᱛᱩᱧ ᱵᱷᱟᱨᱟᱵᱷᱟᱴ ᱞᱮᱫᱮ ᱩᱱᱤ? ᱦᱮᱸ, ᱦᱮᱸ ᱥᱟᱦᱮᱵᱽ, ᱩᱱᱤ ᱜᱮ᱾ ᱩᱱᱤᱭᱟᱜ ᱫᱟᱭᱟ ᱛᱮᱜᱮ ᱟᱲᱟᱜ ᱠᱤᱫᱤᱧᱟ ᱠᱚ, ᱥᱟᱱᱟᱢᱟᱜ ᱨᱮᱡ ᱵᱷᱩᱲᱩᱡ ᱠᱟᱛᱮ ᱟᱨ ᱟᱸᱫᱮ ᱢᱩᱫᱮ ᱨᱚᱦᱚᱲᱟᱜ ᱥᱟᱞᱟᱜ ᱵᱩᱜᱤ ᱛᱚᱨᱟ ᱛᱷᱟᱯᱟ ᱛᱷᱩᱯᱩ ᱠᱟᱛᱮ ᱠᱚ ᱢᱮᱛᱟ ᱫᱤᱧᱟ, "ᱫᱳ, ᱟᱯᱩᱢ ᱛᱮᱠᱚ ᱴᱷᱮᱱ ᱞᱟᱹᱞᱤᱥ ᱢᱮ ᱡᱮ ᱥᱟᱱᱛᱟᱲ ᱠᱚᱪᱞᱚᱱ ᱨᱮᱱᱟᱜ ᱦᱟᱞᱟ ᱦᱟᱛᱟᱣ ᱞᱟᱹᱜᱤᱫ ᱥᱟᱱᱛᱟᱲ ᱦᱚᱸ ᱥᱟᱯᱲᱟᱣ ᱢᱮᱱᱟᱜ ᱠᱚᱣᱟ᱾" ᱛᱤᱱ ᱡᱷᱟᱹᱞ ᱨᱮ ᱵᱤᱨ ᱴᱟᱺᱰᱤᱢ ᱴᱷᱟᱹᱣᱠᱟᱹ ᱫᱟᱲᱮᱭᱟᱜᱼᱟ? ᱦᱮᱸ ᱥᱟᱦᱮᱵᱽ, ᱦᱮᱸ᱾ ᱜᱩᱡᱩᱜ ᱨᱮᱱᱟᱜ ᱵᱚᱛᱚᱨ ᱚᱠᱟ ᱴᱷᱟᱶ ᱨᱮ ᱛᱟᱦᱮᱱᱟ, ᱚᱱᱟ ᱴᱷᱟᱶ ᱥᱮ ᱚᱱᱟ ᱫᱤᱱᱟᱹᱢ ᱠᱤ ᱦᱤᱲᱤᱧᱚᱜᱼᱟ ᱥᱟᱦᱮᱵᱽ? ᱵᱟᱵᱟ, ᱵᱟᱵᱟ, ᱱᱚᱝᱠᱟ ᱟᱸᱫᱮ ᱢᱩᱫᱮ ᱠᱚ ᱛᱷᱟᱯᱟ ᱠᱤᱫᱤᱧᱟ ᱥᱟᱦᱮᱵᱽ᱾ ᱛᱩᱲᱤ ᱵᱟᱦᱟ ᱜᱤᱧ ᱵᱮᱸᱜᱮᱫ ᱠᱮᱫᱟ ᱥᱟᱦᱮᱵᱽ᱾ ᱱᱳ, ᱱᱳ, ᱪᱮᱫ ᱨᱮᱱᱟᱜ ᱦᱚᱸ ᱵᱚᱛᱚᱨ ᱵᱟᱹᱱᱩᱜᱼᱟ᱾ ᱡᱟᱦᱟᱸ ᱞᱮᱠᱟᱛᱮ ᱛᱤᱞᱠᱟᱹ ᱢᱟᱹᱡᱷᱤ ᱥᱟᱵ ᱛᱮᱜᱮ ᱦᱩᱭᱩᱜᱼᱟ᱾ ᱥᱟᱦᱮᱵᱽ, ᱞᱟᱦᱟ ᱨᱮᱜᱮᱧ ᱞᱟᱹᱭᱟᱢ ᱠᱟᱱᱟ, ᱚᱸᱰᱮ ᱫᱚ ᱤᱧ ᱫᱚ ᱟᱫᱚ ᱵᱟᱝ ᱟᱹᱛᱤᱧᱟ᱾ ᱣᱟᱭ? ᱪᱮᱫᱟᱜ? ᱵᱟᱵᱟ, ᱱᱤᱛ ᱦᱚᱸ ᱩᱱᱠᱩᱣᱟᱜ ᱢᱩᱴᱷᱟᱹᱱ ᱭᱟ ᱢᱮᱫ ᱢᱩᱠᱷᱟᱹᱱᱤᱧ ᱩᱭᱦᱟᱹᱨ ᱞᱮᱠᱷᱟᱱ ᱮᱸᱜᱟ ᱟᱯᱟᱜ ᱧᱩᱢ ᱧᱩᱛᱩᱢᱤᱧ ᱦᱤᱲᱤᱧ ᱜᱚᱫ ᱞᱮᱠᱟᱧ ᱵᱩᱡᱷᱟᱹᱣ ᱠᱮᱫᱟ ᱥᱟᱦᱮᱵᱽ᱾ ᱚᱱᱟ ᱵᱮᱜᱚᱨ ᱵᱤᱨ ᱜᱟᱡᱟᱲ ᱨᱮ ᱵᱟᱝ ᱠᱚ ᱧᱮᱞᱚᱜ ᱚᱱᱠᱟᱱ ᱴᱷᱟᱶ ᱨᱮ ᱩᱱᱠᱩ ᱩᱠᱩ ᱢᱮᱱᱟᱜ ᱠᱚᱣᱟ ᱥᱟᱦᱮᱵᱽ᱾ ᱩᱱᱠᱩ ᱥᱟᱶ ᱞᱟᱹᱲᱦᱟᱹᱭ ᱨᱮᱱᱟᱜ ᱠᱟᱛᱷᱟ ᱜᱮ ᱵᱟᱝ ᱨᱟᱠᱟᱵᱚᱜᱼᱟ ᱥᱟᱦᱮᱵᱽ᱾ ᱟᱵᱚ ᱥᱟᱶ ᱛᱚ ᱯᱷᱟᱹᱫ ᱠᱚ ᱛᱟᱦᱮᱱᱟ, ᱯᱩᱞᱤᱥ ᱠᱚ ᱛᱟᱦᱮᱱᱟ, ᱵᱟᱱᱫᱩᱠ ᱛᱟᱦᱮᱱᱟ, ᱩᱱᱠᱩ ᱥᱟᱨ ᱠᱚ ᱟᱲᱟᱜ ᱠᱷᱟᱱ ᱟᱵᱚ ᱵᱚᱱ ᱴᱷᱩ ᱠᱚᱣᱟ᱾ ᱥᱟᱦᱮᱵᱽ, ᱥᱟᱦᱮᱵᱽ, ᱟᱵᱚᱨᱮᱱ ᱯᱷᱟᱹᱫ ᱢᱟ ᱥᱟᱱᱛᱟᱲᱟᱜ ᱥᱟᱨ ᱵᱚᱛᱚᱨ ᱛᱮ ᱵᱤᱨ ᱫᱷᱟᱨᱮ ᱪᱟᱞᱟᱜ ᱜᱮ ᱵᱟᱝ ᱠᱚ ᱨᱮᱵᱮᱱᱟ ᱥᱟᱦᱮᱵᱽ᱾ ᱵᱤᱨ ᱵᱚᱞᱚ ᱢᱤᱫ ᱫᱚ ᱟᱹᱰᱤ ᱥᱟᱺᱜᱤᱧ ᱨᱮᱱᱟᱜ ᱠᱟᱛᱷᱟ᱾ ᱱᱳ, ᱱᱳ, ᱱᱮᱵᱷᱟᱨ! ᱵᱟᱝ ᱦᱩᱭ ᱫᱟᱲᱮᱭᱟᱜᱼᱟ᱾ ᱟᱢ ᱟᱞᱮ ᱥᱟᱶᱛᱮ ᱪᱟᱞᱟᱣ ᱛᱮᱜᱮ ᱦᱩᱭᱩᱜ ᱛᱟᱢᱟ᱾ ᱩᱱᱠᱩᱣᱟᱜ ᱰᱮᱨᱟ ᱩᱰᱩᱠ ᱛᱮᱜᱮ ᱦᱩᱭᱩᱜ ᱛᱟᱢᱟ᱾ ᱛᱤᱞᱠᱟᱹ ᱢᱟᱹᱡᱷᱤ ᱥᱟᱵ ᱛᱮᱜᱮ ᱦᱩᱭᱩᱜᱼᱟ᱾ ᱢᱮᱱᱠᱷᱟᱱ, ᱢᱮᱱᱠᱷᱟᱱ ᱫᱚ ᱵᱟᱝ ᱯᱟᱦᱟᱲᱤ᱾ ᱟᱢ ᱪᱟᱞᱟᱣ ᱛᱮᱜᱮ ᱦᱩᱭᱩᱜ ᱛᱟᱢᱟ᱾ ᱩᱰᱩᱠ ᱛᱮᱜᱮ ᱦᱩᱭᱩᱜ ᱛᱟᱢᱟ᱾ ᱚᱴᱮ, ᱚᱴᱮ ᱨᱟᱡᱽᱢᱚᱦᱚᱞ ᱠᱷᱚᱱ ᱟᱨᱦᱚᱸ ᱯᱷᱟᱹᱫ ᱠᱚ ᱥᱮᱴᱮᱨᱚᱜ ᱠᱟᱱᱟ᱾ ᱟᱫᱚ ᱯᱚᱞᱚᱢ ᱫᱚ ᱵᱟᱝ ᱠᱟᱛᱮ ᱛᱮᱦᱮᱧ ᱜᱮ ᱩᱱᱠᱩ ᱫᱟᱨᱯᱟ ᱫᱟᱯᱩᱫ ᱨᱮᱱᱟᱜ ᱢᱚᱦᱰᱟ ᱦᱩᱭᱩᱜ ᱛᱟᱵᱚᱱᱟ᱾ ᱧᱮᱞ ᱛᱟᱠᱚᱣᱟ ᱵᱚᱱ ᱩᱱᱠᱩ ᱞᱮᱞᱦᱟ ᱥᱟᱱᱛᱟᱲ ᱠᱚ ᱪᱮᱫ ᱞᱮᱠᱟ ᱫᱟᱲᱮ ᱦᱟᱨᱟ ᱟᱠᱟᱱ ᱛᱟᱠᱚᱣᱟ᱾ ᱡᱟᱜᱮ ᱥᱟᱸᱫᱮᱥ ᱧᱟᱢᱚᱜ ᱠᱟᱱᱟ, ᱚᱱᱟ ᱞᱮᱠᱟᱛᱮ ᱟᱭ ᱩᱢᱟᱹᱱᱚᱜ ᱠᱟᱱᱟ, ᱥᱟᱦᱮᱵᱽ ᱯᱷᱟᱹᱫ ᱜᱚᱴᱟ ᱥᱮᱫ ᱛᱮᱠᱚ ᱜᱷᱮᱨᱟᱣ ᱟᱠᱟᱫ ᱵᱚᱱᱟ᱾ ᱱᱤᱛᱚᱜ ᱱᱚᱝᱠᱟᱱ ᱢᱩᱦᱤᱢ ᱨᱮᱵᱚᱱ ᱯᱟᱲᱟᱣ ᱟᱠᱟᱱᱟ, ᱟᱵᱚᱱᱟᱜ ᱡᱚᱢᱟᱜ ᱧᱩᱣᱟᱜ ᱦᱚᱸ ᱪᱟᱵᱟᱭᱮᱱ ᱛᱟᱵᱚᱱᱟ᱾ ᱱᱤᱛᱚᱜ ᱪᱮᱫ ᱡᱮ ᱪᱤᱠᱟᱹ ᱦᱩᱭᱩᱜᱼᱟ? ᱞᱟᱠᱷᱟᱭ ᱦᱚᱸ ᱱᱤᱛ ᱦᱚᱸ ᱵᱟᱭ ᱨᱩᱣᱟᱹᱲ ᱞᱮᱱᱟ᱾ ᱦᱮᱡ ᱟᱠᱟᱱᱟᱹᱧ ᱛᱤᱞᱠᱟᱹ ᱵᱟᱵᱟ᱾ ᱛᱟᱞᱟ ᱵᱤᱨ ᱨᱮᱱᱟᱜ ᱢᱟᱨᱟᱝ ᱦᱮᱸᱥᱮᱞ ᱫᱟᱨᱮ ᱨᱮ ᱟᱯᱞᱮ ᱫᱮᱡ ᱠᱟᱛᱮ ᱥᱟᱱᱟᱢ ᱯᱟᱦᱴᱟ ᱵᱷᱟᱜᱮ ᱞᱮᱠᱟᱧ ᱠᱚᱭᱚᱜ ᱟᱹᱪᱩᱨ ᱠᱮᱫᱟ᱾ ᱥᱟᱱᱟᱢ ᱥᱮᱫ ᱜᱮ ᱯᱟᱞᱴᱚᱱ ᱢᱮᱱᱟᱜ ᱠᱚ ᱞᱮᱠᱟᱧ ᱟᱹᱭᱠᱟᱹᱣ ᱠᱮᱫᱟ᱾ ᱞᱚᱠᱷᱟᱭ, ᱟᱹᱰᱤ ᱵᱷᱟᱹᱵᱤᱛ ᱨᱮᱱᱟᱜ ᱠᱟᱛᱷᱟ᱾ ᱵᱟᱧᱪᱟᱜ ᱨᱮᱱᱟᱜ ᱦᱚᱨ ᱰᱟᱦᱟᱨ ᱮᱠᱟᱞᱛᱮ ᱟᱲᱮ ᱮᱥᱮᱫ ᱮᱱᱟ᱾ ᱥᱟᱱᱛᱟᱲ ᱡᱟᱹᱛ ᱵᱟᱵᱚᱱ ᱵᱟᱧᱪᱟᱣ ᱫᱟᱲᱮᱭᱟᱫᱟ, ᱤᱝᱨᱮᱡᱽ ᱠᱚᱣᱟᱜ ᱜᱚᱵᱚᱞ ᱠᱷᱚᱱ ᱵᱟᱝᱵᱚᱱ ᱵᱟᱧᱪᱟᱣ ᱫᱟᱲᱮᱭᱟᱫᱟ᱾ ᱵᱷᱟᱹᱵᱤᱛ ᱠᱟᱛᱮ ᱜᱮ ᱪᱮᱫ ᱦᱩᱭᱩᱜᱼᱟ ᱵᱟᱹᱵᱩ? ᱵᱷᱟᱹᱵᱤᱛ ᱠᱟᱛᱮ ᱜᱮ ᱪᱮᱫ ᱦᱩᱭᱩᱜᱼᱟ? ᱡᱟᱱᱟᱢ ᱞᱮᱱᱠᱷᱟᱱ ᱜᱩᱡᱩᱜ ᱢᱤᱫ ᱫᱚ ᱦᱩᱭᱩᱜ ᱜᱮᱭᱟ᱾ ᱚᱱᱟᱛᱮ ᱤᱧ ᱵᱟᱜᱷᱨᱟᱭ ᱦᱟᱲᱟᱢᱤᱧ ᱞᱟᱹᱭ ᱮᱫᱟ, ᱨᱮᱸᱜᱮᱡ ᱛᱮ ᱜᱩᱡᱩᱜ ᱠᱷᱚᱱᱟᱜ ᱞᱟᱹᱲᱦᱟᱹᱭ ᱠᱟᱛᱮ ᱜᱩᱡᱩᱜ ᱜᱮ ᱵᱩᱜᱤᱭᱟᱱᱟᱝ᱾ ᱴᱷᱤᱠ ᱠᱟᱱ ᱜᱮᱭᱟ ᱦᱟᱲᱟᱢ ᱵᱟᱵᱟ, ᱢᱮᱱᱠᱷᱟᱱ ᱚᱱᱢᱟᱱᱚᱜ ᱠᱟᱱᱟ ᱵᱤᱨ ᱞᱮᱛᱟᱲ ᱵᱤᱨ ᱥᱮᱫ ᱜᱮ ᱵᱟᱹᱲᱛᱤ ᱯᱷᱟᱹᱫ ᱢᱮᱱᱟᱜ ᱠᱚᱣᱟ᱾ ᱢᱮᱱᱠᱷᱟᱱ ᱥᱩᱞᱛᱟᱱᱜᱚᱸᱡᱽ, ᱢᱟᱴᱷᱟᱨ ᱥᱮᱫ ᱫᱚ ᱯᱷᱟᱸᱠ ᱦᱚᱛᱮᱡ ᱛᱮ ᱵᱟᱹᱲᱛᱤ ᱯᱷᱟᱹᱫ ᱵᱟᱝ ᱠᱚ ᱛᱟᱦᱮᱸ ᱫᱟᱲᱮᱭᱟᱜᱼᱟ᱾ ᱡᱟᱦᱟᱸ ᱞᱮᱠᱟ ᱛᱮᱜᱮ ᱚᱱᱟ ᱢᱟᱴᱷᱟᱨ ᱯᱟᱨᱚᱢ ᱢᱟᱨᱟᱝ ᱵᱤᱨ ᱵᱚᱱ ᱫᱟᱹᱲ ᱵᱚᱞᱚ ᱞᱮᱱᱠᱷᱟᱱ᱾ ᱱᱚᱣᱟ ᱫᱚ ᱡᱚᱛᱷᱟᱛ ᱡᱩᱠᱛᱤ ᱠᱟᱱ ᱜᱮᱭᱟ᱾ ᱱᱤᱛᱚᱜ ᱛᱷᱤᱨ ᱵᱟᱝ ᱠᱟᱛᱮ, ᱵᱷᱟᱵᱽᱱᱟ ᱵᱟᱝ ᱠᱟᱛᱮ, ᱥᱟᱱᱛᱟᱲ ᱡᱟᱹᱛᱤ ᱫᱩᱜ ᱫᱚᱦᱚᱭ ᱞᱟᱹᱜᱤᱫ ᱥᱩᱱ ᱫᱤᱞ ᱫᱟᱲᱮ ᱟᱛᱮ ᱢᱟ ᱵᱮᱨᱮᱫ ᱯᱮ, ᱢᱟᱴᱷᱟᱨ ᱥᱮᱫ ᱜᱮᱵᱚᱱ ᱚᱰᱚᱠᱚᱜᱼᱟ᱾ ᱢᱮᱱᱠᱷᱟᱱ ᱧᱮᱞ ᱧᱮᱞ ᱛᱮ, ᱟᱹᱭᱠᱟᱹᱣ ᱟᱹᱭᱠᱟᱹᱣ ᱛᱮ, ᱱᱚᱜᱼᱚᱭ ᱛᱚ ᱵᱤᱨ ᱵᱚᱱ ᱩᱰᱩᱠᱚᱜ ᱞᱟᱹᱜᱤᱫᱚᱜ ᱠᱟᱱᱟ᱾ ᱛᱤᱞᱠᱟᱹ ᱵᱟᱵᱟ! ᱦᱮᱸ? ᱛᱤᱞᱠᱟᱹ ᱵᱟᱵᱟ! ᱦᱮᱸ᱾ ᱱᱚᱣᱟ ᱜᱟᱫᱟᱨ ᱯᱷᱟᱸᱠ ᱛᱮ ᱠᱚᱭᱚᱜ ᱢᱮᱥᱮ ᱢᱟ᱾ ᱦᱟᱱᱠᱩ ᱛᱚᱨᱟ ᱵᱟᱝᱠᱷᱟᱱ ᱦᱟᱱᱟ ᱪᱷᱩᱵᱩᱛᱩᱲ ᱠᱟᱪᱟ ᱨᱮ ᱩᱢᱩᱞ ᱨᱮᱠᱚ ᱫᱩᱲᱩᱵ ᱟᱠᱟᱱᱟ᱾ ᱢᱟ, ᱢᱟ ᱛᱤᱞᱠᱟᱹ ᱵᱟᱵᱟ, ᱟᱢᱟᱜ ᱱᱤᱥᱟᱹᱱ ᱢᱟ ᱵᱟᱝ ᱜᱮ ᱢᱤᱥᱚᱜ ᱛᱟᱢᱟ᱾ ᱦᱮᱸ, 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 ᱩᱱᱠᱩ ᱠᱟᱱ ᱜᱮᱭᱟ ᱠᱚ ᱛᱚ᱾ ᱦᱟᱯᱮ, ᱩᱱᱠᱩ ᱟᱯᱱᱟᱨ ᱥᱟᱶ ᱤᱫᱤ ᱛᱚᱨᱟ ᱦᱩᱭᱩᱜᱼᱟ᱾ ᱟᱨ ᱠᱟᱹᱴᱤᱡ ᱵᱚᱱ ᱞᱟᱦᱟ ᱧᱚᱜ ᱞᱮᱱ ᱜᱮ, ᱪᱚᱞᱚ᱾ ᱦᱟᱯᱮ, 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 ᱦᱟᱯᱮ᱾ ᱦᱮᱸ, ᱦᱮᱸ, ᱢᱟ, ᱢᱟ, ᱢᱤᱫ ᱥᱟᱶᱛᱮ ᱡᱷᱩᱢᱞᱟᱹᱭ ᱥᱟᱨ ᱱᱚᱰᱮ ᱠᱷᱚᱱ ᱜᱮ ᱟᱲᱟᱜ ᱯᱮ᱾ ᱩᱴᱟᱹ ᱦᱩᱞᱤ ᱛᱩᱧ ᱠᱚᱯᱮ, ᱟᱞᱚᱯᱮ ᱞᱟᱦᱟ ᱦᱚᱪᱚ ᱟᱠᱚᱣᱟ᱾ ᱤᱠᱷᱟᱹᱱ ᱟᱭᱛᱟᱱ ᱨᱮ ᱛᱟᱦᱮᱱ ᱯᱮ᱾ ᱞᱟᱹᱠᱛᱤ ᱨᱮ ᱡᱟᱸᱜᱟ ᱞᱮᱵᱮᱫ ᱠᱟᱛᱮ ᱛᱮᱨᱟᱝ ᱠᱚᱯᱮ᱾ ᱢᱮᱱᱠᱷᱟᱱ ᱛᱤᱞᱠᱟᱹ ᱵᱟᱵᱟ, ᱥᱟᱨ ᱢᱤᱫ ᱛᱚ ᱪᱟᱵᱟ ᱟᱠᱟᱱ ᱫᱚ᱾ ᱦᱚᱵᱚᱨ ᱫᱤᱵᱤᱨ ᱥᱟᱨ ᱪᱟᱵᱟ ᱜᱚᱫ ᱮᱱᱟ᱾ ᱦᱮᱸ, ᱪᱟᱵᱟ ᱟᱠᱟᱱᱟ᱾ ᱮᱸᱰᱮᱠᱷᱟᱱ ᱱᱚᱣᱟ ᱴᱚᱠᱟ ᱵᱤᱨ ᱠᱷᱚᱱ ᱵᱟᱝᱵᱚᱱ ᱯᱩᱪᱩᱡ ᱫᱟᱲᱮᱭᱟᱫᱟ᱾ ᱪᱚᱞᱚ, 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 ᱪᱚᱞᱚ᱾ ᱤᱱᱠᱟᱹ ᱛᱮᱜᱮ ᱢᱮᱫ ᱡᱟᱹᱯᱤᱫ ᱠᱟᱛᱮ ᱫᱟᱹᱲ ᱯᱟᱨᱚᱢᱚᱜ ᱵᱚᱱ ᱱᱚᱣᱟ ᱨᱤᱠᱟᱹᱭᱟ᱾ ᱦᱮᱸ, ᱪᱚᱞᱚ, ᱪᱚᱞᱚ᱾ ᱦᱮᱸ, ᱪᱚᱞᱚ᱾ ᱦᱮᱸ, ᱪᱚᱞᱚ᱾ ᱢᱤᱫᱴᱟᱝ ᱦᱚᱸ ᱟᱞᱚᱯᱮ ᱨᱩᱣᱟᱹᱲ ᱦᱚᱴᱚ ᱟᱠᱚᱣᱟ᱾ ᱟᱸᱰᱷᱮ ᱢᱩᱸᱰᱷᱮ ᱞᱟᱜᱟᱣ ᱟᱛᱮ ᱜᱩᱞᱤ ᱠᱚᱯᱮ᱾ ᱥᱟᱱᱟᱢ ᱠᱚ ᱵᱷᱤᱸᱫᱟᱹᱲ ᱤᱫᱤᱭᱮᱱᱟ᱾ But I want Tilka Majhi. Tilka Majhi ᱫᱚᱭ ᱜᱚᱡ ᱮᱱᱟ ᱥᱮ ᱪᱮᱫ? ᱵᱟᱧᱪᱟᱣ ᱜᱮᱭᱟᱭ? ᱧᱮᱞ ᱦᱚᱴᱚ ᱯᱮ᱾ ᱡᱮᱱᱟᱨᱮᱞ ᱥᱟᱦᱮᱵᱽ, ᱛᱤᱞᱠᱟᱹ ᱢᱟᱹᱡᱷᱤ ᱫᱚ ᱵᱟᱭ ᱜᱚᱡ ᱟᱠᱟᱱᱟᱭ, ᱵᱤᱪᱠᱚᱢ ᱮ ᱜᱷᱟᱹᱞ ᱟᱠᱟᱱᱟ᱾ ᱫᱮᱱ ᱮᱨᱮᱥᱴ ᱯᱮ, ᱛᱚᱞᱮ ᱯᱮ᱾ ᱛᱤᱞᱠᱟᱹ ᱢᱟᱹᱡᱷᱤ ᱫᱚᱞᱮ ᱮᱨᱮᱥᱴ ᱟᱠᱟᱫᱮᱭᱟ ᱥᱟᱦᱮᱵᱽ, ᱛᱤᱞᱠᱟᱹ ᱢᱟᱹᱡᱷᱤ ᱞᱮ ᱮᱨᱮᱥᱴ ᱟᱠᱟᱫᱮᱭᱟ᱾ ᱛᱤᱞᱠᱟᱹ ᱢᱟᱹᱡᱷᱤ ᱛᱚᱞ ᱠᱟᱛᱮ ᱞᱮ ᱟᱹᱜᱩ ᱟᱠᱟᱫᱮᱭᱟ ᱥᱟᱦᱮᱵᱽ᱾ ᱫᱚ ᱧᱮᱞ ᱢᱮ ᱥᱟᱦᱮᱵᱽ, ᱛᱤᱞᱚᱠᱯᱩᱨ ᱨᱮᱱᱟᱜ ᱦᱟᱥᱟ ᱡᱟᱭᱜᱟ ᱜᱚᱰᱟ ᱵᱷᱤᱴᱟᱹ ᱮᱠᱫᱚᱢ ᱥᱟᱱᱛᱟᱲ ᱢᱟᱭᱟᱢ ᱛᱮ ᱪᱷᱟᱞᱟᱠᱟᱨ ᱪᱟᱵᱟ ᱟᱠᱟᱱᱟ᱾ ᱚᱰᱨᱟ ᱞᱮᱠᱟ ᱥᱟᱱᱟᱢ ᱥᱟᱱᱛᱟᱲ ᱠᱚ ᱜᱚᱡ ᱪᱟᱵᱟ ᱟᱠᱟᱱᱟ ᱥᱟᱦᱮᱵᱽ᱾ ᱮ ᱪᱷᱟᱞᱟᱠᱟᱨ ᱦᱚᱪᱚᱣᱟᱱ, ᱥᱟᱱᱛᱟᱲ ᱦᱚᱯᱚᱱ ᱤᱝᱨᱮᱡᱽ ᱥᱟᱶ ᱞᱟᱹᱲᱦᱟᱹᱭ ᱥᱟᱱᱟᱭᱮᱫ ᱠᱚᱣᱟ᱾ ᱠᱷᱟᱡᱽᱱᱟ ᱵᱟᱝ ᱮᱢᱚᱜ ᱨᱮᱱᱟᱜ ᱥᱮ ᱩᱰᱤ ᱨᱮ ᱵᱟᱝ ᱛᱟᱦᱮᱱ ᱨᱮᱱᱟᱜ ᱱᱚᱣᱟ ᱜᱮ ᱠᱩᱲᱟᱹᱭ ᱫᱚ᱾ ᱟᱵᱚᱨᱮᱱ ᱪᱤᱱᱟ ᱠᱚ ᱜᱷᱟᱹᱞ ᱦᱚᱪᱚ ᱟᱠᱟᱱᱟ, ᱵᱷᱟᱜᱚᱞᱯᱩᱨ ᱛᱮ ᱪᱚᱞᱚ ᱜᱚ ᱤᱫᱤ ᱠᱚᱯᱮ᱾ ᱟᱨ ᱥᱟᱱᱛᱟᱲ ᱫᱚ? ᱩᱱᱠᱩ ᱛᱤᱱᱟᱹᱜ ᱵᱟᱧᱪᱟᱣ ᱢᱮᱱᱟᱜ ᱠᱚ, ᱩᱱᱠᱩ ᱦᱚᱸ ᱛᱤᱞᱠᱟᱹ ᱢᱟᱹᱡᱷᱤ ᱥᱟᱶ ᱛᱚᱞ ᱤᱫᱤ ᱦᱩᱭᱩᱜᱼᱟ᱾ ᱵᱷᱟᱜᱚᱞᱯᱩᱨ ᱨᱮ ᱛᱚᱞ ᱠᱟᱛᱮ ᱵᱚᱱ ᱫᱚᱦᱚ ᱠᱚᱣᱟ᱾ ᱪᱟᱞᱟᱜ ᱵᱚᱱ᱾ ᱥᱟᱱᱛᱟᱲ ᱦᱚᱯᱚᱱ ᱠᱷᱟᱡᱽᱱᱟ ᱮᱢᱚᱜ ᱵᱟᱝᱠᱚ ᱨᱮᱵᱮᱱ ᱠᱟᱱᱟ᱾ ᱫᱮᱠᱷᱤ ᱧᱮᱞ ᱯᱮᱭᱟᱧ, ᱟᱯᱮ ᱪᱮᱫ ᱞᱮᱠᱟᱱ ᱥᱟᱱᱛᱟᱞ ᱟᱨ ᱤᱧ ᱪᱮᱫ ᱞᱮᱠᱟᱱ ᱥᱮᱨᱚᱭᱮᱞ᱾ ᱟᱨᱮ, ᱩᱠᱩᱨ ᱠᱚ ᱚᱠᱟ ᱨᱮᱯᱮ ᱛᱚᱞ ᱟᱠᱟᱫ ᱠᱚᱣᱟ? ᱥᱟᱦᱮᱵ, ᱩᱱᱠᱩ ᱧᱮᱞ ᱠᱚᱢ ᱥᱟᱦᱮᱵ, ᱩᱱᱠᱩ ᱧᱮᱞ ᱠᱚᱢ ᱥᱟᱦᱮᱵ᱾ ᱦᱮᱸ, ᱱᱩᱭ ᱢᱤᱫᱴᱚ ᱞᱟᱠᱷᱟᱭ ᱟᱯᱟᱛ ᱵᱟᱜᱽᱲᱟᱭ ᱠᱟᱱᱟᱭ᱾ ᱵᱟᱹᱲᱤ ᱛᱟᱨᱚᱯ ᱟᱠᱟᱱᱟᱭ᱾ ᱭᱮᱥ, ᱭᱩ ᱵᱟᱜᱽᱲᱟᱭ᱾ ᱵᱩᱜᱤ ᱵᱩᱜᱤ ᱛᱤᱧ ᱢᱮᱛᱟᱢ ᱠᱟᱱᱟ᱾ ᱤᱝᱨᱮᱡᱽ ᱥᱚᱨᱠᱟᱨᱟᱜ ᱚᱫᱷᱤᱱ ᱨᱮ ᱛᱟᱦᱮᱸ ᱠᱟᱛᱮ ᱠᱷᱟᱡᱽᱱᱟ ᱠᱚᱯᱮ ᱮᱢᱚᱜᱼᱟ ᱥᱮ ᱵᱟᱝ? ᱨᱮᱵᱮᱱ ᱞᱮᱱᱠᱷᱟᱱ ᱜᱮ ᱟᱫᱚ ᱟᱯᱮ ᱨᱮᱱ ᱥᱟᱱᱟᱢ ᱮᱨᱟ ᱩᱨᱩ ᱞᱮ ᱟᱲᱟᱜ ᱜᱤᱰᱤ ᱠᱚᱣᱟ, ᱟᱨ ᱵᱟᱝ ᱨᱮᱫᱚ ᱵᱟᱜᱽᱲᱟᱭ, ᱜᱚᱡ ᱜᱚᱫ ᱢᱮ ᱨᱮᱦᱚᱸ ᱠᱚ ᱟᱞᱚᱢ ᱨᱮᱵᱮᱱᱟ᱾ ᱥᱟᱦᱮᱵ! ᱵᱟᱜᱽᱲᱟᱭ ᱦᱟᱲᱟᱢ! ᱩᱱᱤ, ᱟᱞᱚᱢ ᱨᱮᱵᱮᱱᱟ᱾ ᱩᱱᱤ ᱥᱟᱦᱮᱵ, ᱩᱱᱤ ᱜᱮ ᱛᱤᱞᱠᱟᱹ ᱢᱟᱹᱡᱷᱤ ᱫᱚ᱾ ᱡᱤᱨᱟᱹᱜ ᱢᱮ, ᱟᱢ ᱴᱷᱮᱱ ᱦᱚᱧ ᱪᱟᱞᱟᱜ ᱠᱟᱱᱟ᱾ ᱭᱳ ᱵᱟᱜᱽᱲᱟᱭ, ᱞᱟᱹᱭ ᱢᱮ, ᱞᱟᱹᱭ ᱦᱚᱫ ᱢᱮ, ᱮᱢᱚᱜ ᱟᱯᱮ ᱥᱮ ᱵᱟᱝ? ᱵᱟᱝ᱾ ᱵᱟᱯᱮ ᱮᱢᱚᱜᱼᱟ? ᱵᱟᱝ᱾ ᱵᱟᱯᱮ ᱮᱢᱚᱜᱼᱟ? ᱵᱟᱝ᱾ ᱵᱟᱝ᱾ ᱱᱤᱛ ᱦᱚᱸ ᱵᱟᱯᱮ ᱮᱢᱚᱜᱼᱟ? ᱵᱟᱝ᱾ ᱥᱟᱦᱮᱵ, ᱥᱟᱦᱮᱵ, ᱵᱟᱜᱽᱲᱟᱭ ᱫᱚ ᱱᱤᱥᱚᱫ ᱮᱱᱟᱭ ᱥᱟᱦᱮᱵ᱾ ᱜᱚᱡ ᱦᱚᱲᱢᱚ ᱨᱮ ᱫᱟᱞ ᱠᱟᱛᱮ ᱪᱮᱫ ᱦᱩᱭᱩᱜᱼᱟ ᱥᱟᱦᱮᱵ? ᱦᱟᱹᱱᱤ ᱛᱤᱞᱠᱟᱹ ᱢᱟᱹᱡᱷᱤ ᱯᱟᱹᱨᱤ ᱧᱮᱞ ᱞᱮᱢ᱾ ᱛᱚᱞ ᱟᱠᱟᱫᱮ ᱨᱮᱦᱚᱸ ᱧᱮᱞᱮ ᱢᱮ ᱪᱮᱫ ᱞᱮᱠᱟᱭ ᱪᱟᱲᱟᱯ ᱪᱟᱲᱟᱯᱚᱜ ᱠᱟᱱᱟᱭ ᱥᱟᱦᱮᱵ᱾ ᱳᱠᱮ, ᱪᱚᱞᱚ᱾ ᱤᱧ ᱛᱮ ᱵᱟᱜᱽᱲᱟ ᱪᱮᱴᱟ ᱦᱚᱪᱚᱣᱟᱱᱮ᱾ ᱛᱟᱨᱯᱚᱨᱮᱧ ᱧᱮᱞᱮ ᱠᱟᱱᱟ᱾ ᱭᱳ ᱛᱤᱞᱠᱟᱹ ᱢᱟᱹᱡᱷᱤ, ᱪᱮᱫᱟᱜ ᱵᱟᱜᱽᱲᱟᱭ ᱠᱷᱟᱡᱽᱱᱟ ᱮᱢᱚᱜ ᱮᱢ ᱵᱟᱨᱚᱱ ᱟᱠᱟᱫᱮᱭᱟ? ᱥᱟᱭ ᱪᱷᱚᱴᱮᱧ ᱵᱟᱨᱚᱱᱮᱭᱟ᱾ ᱩᱱᱤ ᱫᱚ ᱥᱟᱱᱛᱟᱲ ᱦᱟᱲᱟᱢ ᱠᱟᱱᱟᱭ, ᱟᱞᱮ ᱠᱚ ᱟᱹᱭᱩᱨᱤᱡ ᱠᱟᱱᱟᱭ, ᱟᱛᱳ ᱨᱤᱱᱤᱡ ᱢᱟᱹᱡᱷᱤ ᱠᱟᱱᱟᱭ, ᱫᱮᱥ ᱫᱤᱥᱚᱢ ᱨᱤᱱᱤᱡ ᱯᱟᱨᱜᱟᱱᱟ ᱠᱟᱱᱟᱭ, ᱡᱟᱹᱛ ᱨᱤᱱᱤᱡ ᱠᱷᱟᱢ ᱠᱷᱩᱱᱴᱤ ᱠᱟᱱᱟᱭ᱾ ᱟᱞᱮ ᱥᱟᱱᱛᱟᱲᱟᱜ ᱵᱩᱜᱤ ᱵᱟᱹᱲᱤᱡ ᱮ ᱧᱮᱞ ᱛᱟᱞᱮᱭᱟ᱾ ᱮᱸᱰᱮᱠᱷᱟᱱ ᱟᱢ ᱦᱚᱸ ᱵᱟᱢ ᱨᱮᱵᱮᱱᱟ? ᱵᱟᱝ᱾ ᱪᱮᱫᱟᱜ? ᱪᱮᱫᱟᱜ? ᱟᱞᱮ ᱩᱱᱫᱤᱱ ᱚᱠᱚᱭ ᱦᱚᱸ ᱟᱛᱳ ᱚᱲᱟᱜ ᱨᱮᱱᱟᱜ, ᱵᱤᱨ ᱵᱟᱫᱟᱲ ᱨᱮᱱᱟᱜ ᱦᱟᱥᱟ ᱡᱟᱭᱜᱟ ᱨᱮᱱᱟᱜ ᱠᱷᱟᱡᱽᱱᱟ ᱵᱟᱝᱞᱮ ᱮᱢ ᱟᱠᱟᱫ ᱠᱚᱣᱟ᱾ ᱢᱟ ᱱᱤᱛ ᱦᱚᱸ ᱵᱩᱡᱷᱟᱹᱣ ᱢᱮ, ᱛᱤ ᱡᱟᱸᱜᱟ ᱛᱷᱩᱱᱩᱢ ᱛᱟᱢ, ᱟᱞᱮᱭᱟᱜ ᱚᱫᱷᱤᱱ ᱨᱮ ᱛᱟᱦᱮᱸ ᱠᱟᱛᱮ ᱠᱷᱟᱡᱽᱱᱟ ᱮᱢᱚᱜ ᱯᱮ ᱥᱤᱠᱟᱹᱨ ᱞᱮᱠᱷᱟᱱ, ᱱᱤᱛ ᱜᱮ ᱡᱷᱚᱛᱚ ᱥᱟᱱᱛᱟᱲ ᱛᱤᱱᱟᱹᱜ ᱥᱟᱵ ᱟᱹᱜᱩ ᱠᱟᱛᱮ ᱞᱮ ᱛᱚᱞ ᱟᱠᱟᱫ ᱯᱮᱭᱟ, ᱱᱤᱛ ᱜᱮᱞᱮ ᱟᱲᱟᱜ ᱜᱤᱰᱤ ᱯᱮᱭᱟ, ᱠᱷᱟᱹᱞᱤᱢ ᱥᱤᱠᱟᱹᱨ ᱞᱮᱠᱷᱟᱱ ᱜᱮ᱾ ᱥᱟᱱᱛᱟᱲ ᱦᱚᱯᱚᱱᱟᱜ ᱡᱚᱵᱟᱱ ᱫᱚ ᱢᱤᱫᱴᱟᱝ ᱛᱟᱠᱚ ᱥᱟᱦᱮᱵ᱾ ᱢᱤᱫ ᱫᱷᱟᱣ ᱚᱠᱟ ᱢᱚᱪᱟᱛᱮ ᱵᱟᱝ ᱮᱢᱚᱜ ᱤᱧ ᱞᱟᱹᱭ ᱟᱠᱟᱫᱟ, ᱚᱱᱟ ᱢᱚᱪᱟᱛᱮ ᱠᱷᱟᱡᱽᱱᱟ ᱮᱢᱚᱜ ᱦᱮᱸ ᱠᱟᱛᱷᱟ ᱫᱚ ᱵᱟᱝ ᱩᱰᱩᱠᱚᱜᱼᱟ᱾ ᱥᱟᱹᱨᱤ ᱥᱮ ᱪᱮᱛᱟ? ᱟᱹᱰᱤ ᱛᱮᱢᱚᱠ ᱛᱟᱢ ᱛᱚ᱾ ᱥᱟᱹᱨᱤ ᱵᱟᱝᱠᱷᱟᱱ ᱪᱮᱛᱟ? ᱱᱚᱣᱟ ᱩᱨᱱᱤ ᱵᱤᱨ ᱜᱟᱡᱟᱲ ᱢᱟᱜ ᱯᱷᱟᱨᱪᱟ ᱠᱟᱛᱮ ᱟᱛᱳ ᱞᱮ ᱵᱟᱸᱫᱷᱟᱣ ᱠᱮᱫᱟ᱾ ᱦᱩᱨᱩᱫ ᱠᱷᱩᱱᱴᱩ ᱛᱟᱲᱟ ᱩᱴᱠᱟᱹᱣ ᱠᱟᱛᱮ, ᱰᱷᱚᱰᱟ ᱰᱷᱤᱯᱟᱹᱝ ᱥᱚᱢᱟᱱ ᱠᱟᱛᱮ, ᱚᱢᱚᱨ ᱫᱷᱤᱨᱤ ᱯᱟᱹᱴᱩᱵ ᱠᱟᱛᱮ ᱛᱤᱱᱟᱹᱜ ᱦᱟᱨᱠᱮᱛ ᱥᱟᱥᱮᱛ ᱥᱟᱦᱟᱣ ᱠᱟᱛᱮ ᱵᱟᱹᱫ ᱵᱟᱹᱭᱦᱟᱹᱲ ᱞᱮ ᱵᱮᱱᱟᱣ ᱠᱮᱫᱟ, ᱵᱟᱸᱫᱮᱞᱟ ᱵᱟᱸᱫ ᱞᱮ ᱞᱟᱜ ᱠᱮᱫᱟ ᱵᱟᱨ ᱯᱮ ᱯᱤᱲᱦᱤ ᱞᱟᱦᱟᱨᱮ᱾ ᱱᱩᱱᱫᱤᱱ ᱚᱠᱚᱭ ᱦᱚᱸ ᱚᱱᱟ ᱨᱮᱱᱟᱜ ᱠᱷᱟᱡᱽᱱᱟ ᱵᱟᱝ ᱞᱮ ᱮᱢ ᱟᱠᱟᱫ ᱠᱚᱣᱟ᱾ ᱱᱤᱛᱚᱜ ᱟᱯᱮ ᱦᱚᱸ ᱪᱮᱫ ᱨᱮᱱᱟᱜ ᱠᱷᱟᱡᱽᱱᱟ ᱞᱮ ᱮᱢᱟ ᱯᱮᱭᱟ? Well, I mean ᱱᱚᱣᱟ ᱪᱟᱢᱩᱴ ᱢᱟᱱᱴᱟᱨ ᱛᱮᱧ ᱦᱮ ᱦᱚᱪᱚ ᱯᱮᱭᱟ᱾ ᱧᱮᱞᱮᱫᱟᱢ? ᱡᱟᱦᱟᱸ ᱛᱤᱱᱟᱹᱜ ᱪᱟᱢᱩᱴ ᱦᱩᱞᱞᱟᱹᱭ ᱢᱮ ᱥᱟᱦᱮᱵᱽ, ᱱᱩᱭ ᱫᱚ ᱛᱤᱞᱚᱠᱯᱩᱨ ᱨᱤᱱᱤᱡ ᱛᱤᱞᱠᱟᱹ ᱢᱟᱹᱡᱷᱤ ᱠᱟᱱᱟᱭ᱾ ᱡᱤᱣᱤ ᱪᱟᱞᱟᱜ ᱛᱟᱭᱟ, ᱮᱱᱛᱮ ᱨᱮᱦᱚᱸ ᱵᱟᱭ ᱨᱮᱵᱮᱱᱟ᱾ ᱥᱮᱥᱟᱱ ᱫᱷᱟᱣ ᱤᱧ ᱢᱮᱛᱟᱢ ᱠᱟᱱᱟ, ᱭᱳ ᱛᱤᱞᱠᱟᱹ ᱢᱟᱹᱡᱷᱤ, ᱠᱷᱟᱡᱽᱱᱟ ᱮᱢᱚᱜ ᱮᱢ ᱨᱮᱵᱮᱱ ᱠᱟᱱᱟ ᱥᱮ ᱵᱟᱝ? ᱵᱟᱝ᱾ ᱵᱟᱝ? ᱵᱟᱝ᱾ ᱪᱮᱞᱮ? ᱱᱤᱛ ᱦᱚᱸ ᱵᱟᱝ? ᱵᱟᱝ᱾ ᱫᱟᱞ ᱫᱟᱞ ᱛᱮ ᱪᱟᱢᱩᱴ ᱛᱚᱯᱟᱜᱚᱜ ᱛᱟᱢᱟ, ᱛᱤ ᱥᱚᱯᱚᱦᱚᱫ ᱢᱚᱠᱚᱧᱚᱜ ᱛᱟᱢᱟ᱾ ᱟᱢᱮᱢ ᱞᱟᱸᱜᱟᱜᱼᱟ, ᱤᱧᱟᱹᱜ ᱦᱚᱲᱢᱚ ᱦᱟᱨᱛᱟ ᱚᱲᱮᱡ ᱠᱟᱛᱮ, ᱢᱟᱭᱟᱢ ᱯᱤᱝ ᱯᱤᱝ ᱯᱟᱹᱥᱤᱨ ᱠᱟᱛᱮ, ᱵᱷᱟᱜᱚᱞᱯᱩᱨ ᱦᱟᱥᱟ ᱡᱟᱭᱜᱟ ᱟᱢᱟᱜ ᱢᱟᱭᱟᱢ ᱛᱮ ᱟᱨᱟᱜ ᱪᱟᱵᱟᱜᱼᱟ᱾ ᱢᱮᱱᱠᱷᱟᱱ ᱛᱤᱱ ᱜᱷᱟᱹᱲᱤᱡ ᱦᱩᱥ ᱛᱟᱦᱮᱱ ᱛᱤᱧᱟ, ᱟᱢᱟᱜ ᱦᱚᱲᱢᱚ ᱥᱟᱥᱮᱛ ᱤᱧ ᱥᱟᱦᱟᱣᱟ᱾ ᱮᱱᱛᱮ ᱨᱮᱦᱚᱸ ᱟᱯᱮ ᱚᱫᱷᱤᱱ ᱨᱮ ᱛᱟᱦᱮᱸ ᱠᱟᱛᱮ ᱠᱷᱟᱡᱽᱱᱟ ᱮᱢᱚᱜ ᱫᱚ ᱵᱟᱢ ᱨᱮᱵᱮᱱ ᱦᱚᱪᱚ ᱫᱟᱲᱮᱭᱟᱹᱧᱟ᱾ ᱦᱮᱸ, ᱧᱮᱞ ᱢᱮᱜᱮᱭᱟᱹᱧ ᱟᱢ ᱪᱮᱫ ᱞᱮᱠᱟᱱ ᱛᱤᱞᱠᱟᱹ ᱢᱟᱹᱡᱷᱤ ᱟᱨ ᱤᱧ ᱪᱮᱫ ᱞᱮᱠᱟᱱ ᱥᱮᱨᱮᱞ᱾ ᱪᱮᱞᱮ, ᱱᱤᱛ ᱦᱚᱸ ᱵᱟᱝ? ᱵᱩᱡᱷᱟᱹᱣ ᱧᱟᱢ ᱟᱠᱟᱫᱟᱹᱧ, ᱤᱧᱟᱹᱜ ᱜᱩᱡᱩᱜ ᱫᱤᱱ ᱫᱚ ᱥᱮᱴᱮᱨ ᱟᱠᱟᱱᱟ᱾ ᱫᱩᱠ ᱦᱟᱨᱠᱮᱛ ᱥᱟᱥᱮᱛ ᱧᱟᱢ ᱠᱟᱛᱮᱧ ᱜᱚᱡ ᱦᱚᱪᱚᱣᱟᱱ, ᱢᱮᱱᱠᱷᱟᱱ ᱟᱹᱠᱤᱨ ᱨᱮᱱ ᱫᱩᱞᱟᱹᱲᱤᱭᱟᱹ ᱵᱚᱭᱦᱟ ᱢᱤᱥᱨᱟ ᱠᱚᱴᱷᱮᱱ, ᱟᱭᱳ ᱵᱟᱵᱟ ᱛᱟᱠᱚ ᱴᱷᱮᱱ ᱤᱧᱟᱹᱜ ᱱᱮᱦᱚᱨ, ᱟᱯᱮ ᱫᱚ ᱥᱟᱦᱮᱵᱽ ᱠᱚᱣᱟᱜ ᱡᱟᱸᱜᱟ ᱞᱟᱛᱟᱨ ᱨᱮᱫᱚ ᱵᱟᱹᱧ ᱫᱚᱦᱚ ᱦᱚᱴᱚ ᱠᱟᱯᱮᱭᱟ᱾ ᱛᱚᱭᱮ ᱠᱚᱞᱥᱟ ᱢᱟᱜᱟᱞ ᱥᱤᱠᱲᱤ ᱛᱮᱫᱚ ᱵᱟᱹᱧ ᱥᱤᱠᱲᱤ ᱦᱚᱴᱚ ᱠᱟᱯᱮᱭᱟ᱾ ᱵᱟᱹᱧ ᱥᱤᱠᱲᱤ ᱦᱚᱴᱚ ᱠᱟᱯᱮᱭᱟ᱾ ᱫᱟᱞ ᱫᱟᱞ ᱛᱤᱧ ᱞᱟᱸᱜᱟ ᱥᱟᱭᱮᱱᱟ᱾ ᱯᱟᱦᱟᱲᱤ, ᱢᱤᱫ ᱜᱮᱞᱟᱥ ᱫᱟᱜ, ᱢᱤᱫ ᱜᱮᱞᱟᱥ ᱫᱟᱜ ᱤᱧ ᱧᱩᱭᱟ᱾ ᱱᱮ ᱥᱟᱦᱮᱵ, ᱱᱮ, ᱢᱤᱫ ᱜᱞᱟᱥ ᱫᱟᱜ ᱱᱮ᱾ ᱟᱢᱮᱢ ᱞᱟᱸᱜᱟᱜᱼᱟ, ᱩᱫᱽᱜᱟᱹᱨ ᱫᱟᱜ ᱛᱮᱢ ᱠᱟᱹᱨᱤᱜᱟᱢᱚᱜᱼᱟ, ᱫᱷᱟᱹᱨᱛᱤ ᱠᱷᱚᱱ ᱦᱚᱸᱢ ᱢᱟᱞᱚᱴᱚᱜᱼᱟ, ᱢᱮᱱᱠᱷᱟᱱ ᱛᱤᱞᱚᱠᱯᱩᱨ ᱨᱤᱱᱤᱡ ᱛᱤᱞᱠᱟᱹ ᱢᱟᱹᱡᱷᱤ ᱫᱚ ᱜᱚᱡ ᱠᱟᱛᱮ ᱨᱮᱦᱚᱸ ᱛᱤᱞᱚᱠ ᱯᱷᱩᱴᱟᱹ ᱞᱮᱠᱟ ᱛᱟᱦᱮᱱᱟᱭ ᱡᱟᱭᱡᱩᱜᱽ ᱥᱟᱱᱛᱟᱲ ᱠᱚᱣᱟᱜ ᱢᱚᱱᱮ ᱡᱤᱣᱤ ᱛᱟᱞᱟᱨᱮ, ᱥᱟᱱᱛᱟᱲ ᱱᱟᱜᱟᱢ ᱨᱮ᱾ ᱯᱟᱦᱟᱲᱤ! ᱦᱮᱸ᱾ ᱱᱚᱣᱟ ᱠᱷᱚᱱ ᱟᱨᱦᱚᱸ ᱪᱮᱫ ᱢᱟᱨᱟᱝ ᱥᱟᱥᱮᱛᱤᱧ ᱮᱢᱟᱭᱟ? ᱚᱠᱟ ᱧᱮᱞᱛᱮ ᱥᱟᱱᱛᱟᱲ ᱦᱚᱯᱚᱱ ᱵᱚᱛᱚᱨ ᱛᱮ ᱢᱟᱫ ᱥᱟᱠᱟᱢ ᱞᱮᱠᱟ ᱞᱤᱠᱷᱤᱨ ᱞᱤᱠᱷᱤᱨ ᱠᱚ ᱛᱷᱟᱨ ᱛᱷᱟᱨᱟᱜᱼᱟ? ᱥᱟᱦᱮᱵ, ᱱᱩᱭ ᱛᱤᱞᱠᱟᱹ ᱢᱟᱹᱡᱷᱤ ᱫᱚ ᱡᱟᱹᱨᱩᱲ ᱡᱟᱦᱟᱱᱟᱜ ᱮ ᱵᱟᱲᱟᱭᱟᱭ, ᱵᱟᱝᱠᱷᱟᱱ ᱧᱮᱞ ᱢᱮ, ᱟᱢ ᱜᱮ ᱫᱟᱜ ᱮ ᱧᱩ ᱦᱚᱪᱚ ᱠᱮᱫ ᱢᱮᱭᱟᱭ᱾ ᱥᱟᱹᱨᱤ ᱱᱟᱥᱮ ᱜᱩᱞᱤ ᱛᱮᱦᱚᱸ ᱱᱩᱭ ᱥᱟᱱᱛᱟᱲ ᱫᱚ ᱵᱟᱭ ᱜᱩᱡᱩᱜᱼᱟᱭ᱾ ᱤᱧᱟᱜ ᱢᱚᱱᱮ ᱫᱚ ᱦᱩᱭᱩᱜ ᱠᱟᱱᱟ, ᱱᱩᱭ ᱫᱚ ᱛᱟᱲᱣᱟᱨᱤ ᱛᱮ᱾ ᱮᱭ, ᱱᱳ, ᱱᱮᱵᱷᱟᱨ, ᱵᱟᱝ ᱜᱟᱱᱚᱜᱼᱟ᱾ ᱛᱟᱲᱣᱟᱨᱤ ᱛᱮ ᱦᱮᱞᱮᱡ ᱞᱮᱠᱷᱟᱱ ᱢᱤᱫ ᱫᱤᱱ ᱦᱚᱲ ᱠᱚ ᱵᱚᱫᱱᱟᱢᱤᱧᱟ᱾ ᱤᱱᱟᱹ ᱵᱮᱜᱚᱨ ᱥᱟᱱᱛᱟᱲ ᱦᱚᱯᱚᱱ ᱢᱮᱫ ᱯᱮᱨᱮᱡ ᱥᱟᱥᱮᱛ ᱵᱟᱝᱠᱚ ᱧᱮᱞ ᱫᱟᱲᱮᱭᱟᱜᱼᱟ ᱟᱨ ᱜᱚᱵᱚᱞ ᱨᱮᱦᱚᱸ ᱵᱟᱝᱠᱚ ᱦᱤᱡᱩᱜᱼᱟ᱾ ᱪᱮᱫ ᱥᱟᱥᱮᱛ ᱮᱢᱟ ᱦᱩᱭᱩᱜᱼᱟ? ᱭᱮᱥ, ᱭᱮᱥ, ᱩᱭᱦᱟᱹᱨ ᱟᱠᱟᱫᱟᱹᱧ᱾ ᱥᱟᱫᱚᱢ, ᱭᱩ ᱵᱨᱤᱝ ᱥᱟᱫᱚᱢ, ᱥᱟᱫᱚᱢ ᱟᱹᱜᱩᱭᱮᱢ᱾ ᱥᱟᱫᱚᱢ? ᱦᱮᱸ, ᱦᱮᱸ, ᱥᱟᱫᱚᱢ, ᱥᱟᱫᱚᱢ ᱟᱹᱜᱩᱭᱮᱢ᱾ ᱥᱟᱫᱚᱢ, ᱥᱟᱫᱚᱢ ᱫᱚᱢ ᱪᱤᱠᱟᱹᱭᱟ ᱥᱟᱦᱮᱵ? ᱦᱮᱸ? ᱡᱟᱦᱟᱸᱭ ᱜᱮ ᱧᱮᱵᱷᱤ ᱜᱟᱹᱰᱤ ᱞᱟᱣ᱾ ᱦᱮᱸ, ᱪᱟᱞᱟᱜ ᱠᱟᱹᱱᱟᱹᱧ ᱥᱟᱦᱮᱵ, ᱱᱤᱛ ᱜᱮᱧ ᱟᱹᱜᱩᱭᱮ ᱠᱟᱱᱟ᱾ ᱱᱤᱛ ᱚᱠᱛᱚ ᱢᱮᱱᱟᱜ ᱜᱮᱭᱟ ᱛᱤᱞᱠᱟᱹ ᱢᱟᱹᱡᱷᱤ, ᱨᱮᱵᱮᱱ ᱠᱟᱱᱟᱢ ᱥᱮ ᱵᱟᱝ? ᱵᱟᱝ, ᱵᱟᱝ᱾ ᱵᱟᱢ ᱨᱮᱵᱮᱱᱟ? ᱵᱟᱝ᱾ ᱥᱟᱦᱮᱵ, ᱦᱟᱭ ᱥᱟᱫᱚᱢᱤᱧ ᱟᱹᱜᱩ ᱟᱠᱟᱫᱮᱭᱟ᱾ ᱱᱤᱛ ᱦᱚᱸ ᱵᱟᱢ ᱨᱮᱵᱮᱱᱟ? ᱵᱟᱝ, ᱵᱟᱝ ᱜᱮ᱾ ᱯᱟᱦᱟᱲᱤ, ᱢᱟ ᱫᱟᱨᱮ ᱠᱷᱚᱱ ᱛᱚᱞ ᱞᱟᱲᱟ ᱠᱟᱛᱮ ᱥᱟᱫᱚᱢ ᱨᱮ ᱪᱚᱲᱠᱟᱣ ᱮᱢ᱾ ᱟᱨ ᱱᱚᱣᱟ ᱵᱷᱟᱜᱚᱞᱯᱩᱨ ᱪᱟᱨᱯᱟ ᱥᱟᱫᱚᱢ ᱠᱟᱢᱥᱟᱣ ᱠᱟᱛᱮ ᱜᱚᱦᱚᱲ ᱟᱹᱪᱩᱨᱮᱢ᱾ ᱮᱱᱟ᱾ ᱵᱤᱪᱠᱚᱢ ᱞᱟᱸᱫᱟ ᱠᱟᱛᱮ ᱜᱩᱡᱩᱜ ᱜᱮᱠᱚ ᱵᱟᱲᱟᱭᱟ᱾ ᱡᱟᱹᱛ ᱫᱷᱚᱨᱚᱢ ᱞᱟᱹᱜᱤᱫ ᱟᱠᱚᱣᱟᱜ ᱡᱟᱱᱟᱢ ᱫᱤᱥᱚᱢ ᱞᱟᱹᱜᱤᱫ ᱡᱟᱭᱡᱩᱜᱽ ᱯᱷᱩᱨᱜᱟᱹᱞ ᱫᱚᱦᱚᱭ ᱞᱟᱹᱜᱤᱫ᱾ ᱮ ᱯᱟᱦᱟᱲᱤ, ᱨᱮᱰᱤ! ᱠᱟᱛᱷᱟ ᱛᱮᱫᱚ ᱵᱟᱭ ᱟᱵᱟᱨᱚᱜᱼᱟ᱾ ᱣᱟᱱ, ᱴᱩ᱾ ᱥᱟᱱᱛᱟᱲ ᱵᱟᱵᱟ ᱠᱚ, ᱥᱟᱱᱛᱟᱲ ᱟᱭᱳ ᱠᱚ, ᱤᱧᱤᱧ ᱜᱚᱡ ᱦᱚᱪᱚᱣᱟᱱ, ᱢᱮᱱᱠᱷᱟᱱ ᱤᱝᱨᱮᱡᱽ ᱠᱚᱣᱟᱜ ᱠᱟᱛᱷᱟ ᱛᱮ ᱟᱞᱚᱯᱮ ᱨᱮᱵᱮᱱᱟ, ᱮᱠᱟᱞ ᱛᱮ ᱟᱞᱚᱯᱮ ᱨᱮᱵᱮᱱᱟ᱾ ᱴᱷᱤᱠ᱾ ᱵᱨᱟᱵᱷᱳ! ᱛᱤᱞᱠᱟᱹ ᱞᱮᱠᱟᱱ ᱦᱚᱲ ᱠᱷᱮᱨᱣᱟᱞ ᱛᱟᱞᱟᱨᱮ ᱵᱟᱝ ᱛᱟᱱᱟᱢ ᱠᱟᱛᱮ ᱤᱝᱨᱮᱡᱽ ᱛᱟᱞᱟᱨᱮ ᱛᱟᱱᱟᱢ ᱞᱮᱱᱠᱷᱟᱱ ᱤᱝᱨᱮᱡᱽ ᱡᱟᱹᱛ ᱜᱚᱨᱚᱵᱽ ᱞᱮ ᱟᱹᱭᱠᱟᱹᱣ ᱠᱮᱭᱟ᱾ ᱥᱟᱨᱦᱟᱣᱮᱫ ᱛᱟᱭᱟᱧ ᱛᱤᱞᱠᱟᱹᱣᱟᱜ ᱵᱤᱱ ᱵᱚᱛᱚᱨ ᱫᱤᱞ ᱫᱟᱲᱮ, ᱡᱤᱣᱤ ᱛᱮᱸᱜᱮᱫ ᱨᱤᱦᱤᱴ ᱰᱤᱰ, ᱟᱠᱚᱣᱟᱝ ᱡᱟᱹᱛ ᱞᱟᱹᱜᱤᱫ, ᱫᱷᱚᱨᱚᱢ ᱞᱟᱹᱜᱤᱫ, ᱛᱤᱞᱚᱠᱯᱩᱨ ᱯᱷᱩᱨᱜᱟᱹᱞ ᱫᱚᱦᱚᱭ ᱞᱟᱹᱜᱤᱫ᱾ Oh my God, save Tilka. ᱵᱟᱝ, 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 ᱵᱟᱝ᱾ ᱦᱮᱸ, ᱚᱱᱟ ᱢᱚᱱᱮ ᱡᱤᱣᱤ ᱞᱤᱪᱟᱹᱲ ᱞᱮᱠᱷᱟᱱ ᱤᱥᱴ ᱤᱱᱰᱤᱭᱟ ᱠᱳᱢᱯᱟᱱᱤ ᱵᱷᱟᱨᱚᱛ ᱫᱤᱥᱚᱢ ᱨᱮ ᱤᱝᱨᱮᱡᱽ ᱨᱟᱡᱚᱛᱛᱤ ᱵᱟᱭ ᱫᱚᱦᱚ ᱫᱟᱲᱮᱭᱟᱜᱼᱟ, ᱵᱟᱭ ᱯᱟᱥᱱᱟᱣ ᱫᱟᱲᱮᱭᱟᱜᱼᱟ, ᱵᱟᱭ ᱦᱟᱢᱮᱴ ᱫᱟᱲᱮᱭᱟᱜᱼᱟ᱾ ᱦᱮᱸ, ᱩᱱᱤ ᱜᱚᱦᱚᱲ ᱟᱹᱜᱩᱭᱮ ᱠᱟᱱᱟᱭ᱾ You Santal people, ᱢᱮᱫ ᱯᱮᱨᱮᱡ ᱧᱮᱞ ᱡᱚᱝ ᱯᱮ ᱛᱤᱞᱠᱟᱹ ᱢᱟᱹᱡᱷᱤᱭᱟᱜ ᱥᱟᱥᱮᱛ᱾ ᱛᱤᱞᱠᱟᱹ ᱢᱟᱹᱡᱷᱤ ᱥᱟᱥᱮᱛ ᱜᱚᱫ ᱠᱟᱛᱮ ᱤᱝᱨᱮᱡᱽ ᱥᱚᱨᱠᱟᱨᱟᱝ ᱵᱟᱹᱭᱨᱤ ᱵᱚᱛᱚᱨ ᱫᱚ ᱛᱮᱦᱮᱧ ᱫᱚ ᱵᱤᱞᱳᱰ ᱮᱱᱟ᱾ ᱥᱟᱦᱮᱵᱽ, ᱥᱟᱦᱮᱵᱽ, ᱩᱱᱤ ᱫᱚ ᱵᱟᱭ ᱜᱚᱡ ᱟᱠᱟᱱᱟ ᱥᱟᱦᱮᱵᱽ᱾ ᱦᱮᱸ? ᱪᱮᱫ ᱮᱢ ᱞᱟᱹᱭ ᱮᱫᱟ? ᱵᱟᱭ ᱜᱚᱡ ᱟᱠᱟᱱᱟ? ᱵᱷᱟᱜᱚᱞᱯᱩᱨ ᱜᱚᱴᱟᱢ ᱟᱹᱪᱩᱨ ᱞᱮᱫᱮᱭᱟ? ᱦᱮᱸ ᱥᱟᱦᱮᱵᱽ, ᱵᱟᱢ ᱯᱟᱹᱛᱭᱟᱹᱜ ᱠᱷᱟᱱ ᱦᱚᱨ ᱫᱷᱟᱨᱮ ᱨᱮᱱ ᱦᱚᱲᱮᱢ ᱠᱩᱞᱤ ᱫᱟᱲᱮᱭᱟᱠᱚᱣᱟ ᱥᱟᱦᱮᱵᱽ᱾ ᱟᱹᱰᱤ ᱦᱟᱦᱟᱲᱟ ᱨᱮᱱᱟᱝ ᱠᱟᱛᱷᱟ, ᱱᱩᱱᱟᱹᱜ ᱥᱟᱥᱮᱛ ᱠᱟᱛᱮ ᱨᱮᱦᱚᱸ᱾ ᱦᱮᱸ, ᱦᱮᱸ, ᱩᱱᱟᱹᱜ ᱫᱷᱤᱨᱤ ᱨᱳᱜᱽᱲᱳ ᱨᱮ ᱜᱩᱲᱯᱟᱹᱣ ᱛᱟᱹᱯᱤᱧ ᱠᱟᱛᱮ ᱨᱮᱦᱚᱸ ᱵᱟᱭ ᱜᱚᱡ ᱞᱮᱱᱟ ᱥᱟᱦᱮᱵᱽ᱾ ᱡᱟᱹᱨᱩᱲ ᱡᱟᱦᱟᱱᱟᱜ ᱮ ᱵᱟᱲᱟᱭᱟ ᱥᱟᱦᱮᱵᱽ᱾ ᱥᱟᱹᱨᱤ ᱱᱟᱥᱮ ᱵᱟᱝᱢᱟ ᱰᱟᱹᱱ ᱢᱟᱱᱛᱟᱨ ᱵᱷᱤᱞᱠᱤ ᱫᱟᱲᱮ ᱛᱮ ᱟᱹᱭᱩᱵ ᱵᱮᱲᱟᱭ ᱪᱷᱟᱱᱚᱜᱼᱟᱭ ᱥᱟᱦᱮᱵᱽ᱾ ᱮ, ᱪᱷᱟᱱᱚᱜᱼᱟᱭ? It may be. No, no, ᱚᱱᱟ ᱚᱠᱛᱚ ᱫᱚ ᱵᱟᱹᱧ ᱧᱟᱢ ᱦᱚᱪᱚᱣᱟᱭᱟ᱾ ᱢᱟ, ᱵᱮᱵᱤ ᱜᱚᱨᱮ ᱥᱟᱫᱚᱢ ᱠᱚ ᱞᱟᱲᱟᱭ ᱛᱮ ᱩᱱᱠᱩ ᱥᱟᱱᱛᱟᱲ ᱠᱚ ᱥᱟᱢᱟᱝ ᱨᱮᱜᱮ ᱚᱱᱟ ᱢᱟᱛᱠᱚᱢ ᱫᱟᱨᱮ ᱨᱮ ᱯᱟᱹᱥᱤ ᱜᱚᱡ ᱦᱩᱭᱩᱜᱼᱟ᱾ ᱯᱟᱦᱟᱲᱤ, ᱨᱮᱭᱟᱯ! ᱱᱩᱠᱩ ᱥᱟᱱᱛᱟᱲ ᱢᱮᱫ ᱯᱮᱨᱮᱡ ᱠᱚ ᱧᱮᱞ ᱦᱚᱪᱚᱣᱟᱱ᱾ You Santal ᱵᱟᱹᱵᱩ, ᱟᱯᱮ ᱦᱚᱸ ᱡᱩᱫᱤ ᱤᱝᱨᱮᱡᱽ ᱥᱚᱨᱠᱟᱨᱟᱜ ᱚᱫᱷᱤᱱ ᱨᱮ ᱵᱟᱯᱮ ᱛᱟᱦᱮᱱᱟ, ᱠᱷᱟᱡᱽᱱᱟ ᱮᱢᱚᱜ ᱵᱟᱯᱮ ᱨᱮᱵᱮᱱᱟ, ᱟᱯᱮ ᱦᱚᱸ ᱛᱤᱞᱠᱟᱹ ᱢᱟᱹᱡᱷᱤ ᱞᱮᱠᱟ ᱥᱟᱥᱮᱛ ᱯᱮᱭᱟ, ᱫᱟᱞ ᱯᱮᱭᱟ, ᱜᱚᱡ ᱯᱮᱭᱟ, ᱜᱩᱞᱤ ᱯᱮᱭᱟ, ᱟᱨ ᱩᱱᱤ ᱞᱮᱠᱟ ᱜᱮ ᱯᱷᱟᱸᱥᱤ ᱯᱮᱭᱟ᱾ ᱥᱟᱦᱮᱵᱽ, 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 ᱦᱟᱱᱟ, ᱦᱟᱱᱟ ᱢᱩᱪᱟᱹᱫ ᱨᱤᱱᱤᱡ ᱵᱷᱟᱰᱤᱭᱟ ᱵᱟᱜᱽᱨᱟᱭ ᱪᱮᱫ ᱞᱮᱠᱟ ᱪᱚᱭ ᱞᱟᱲᱟᱭᱮᱱ ᱛᱮ ᱦᱟᱹᱱᱤ ᱵᱟᱝᱠᱷᱟᱱ ᱧᱮᱞ ᱢᱮ, ᱵᱟᱸᱫᱟᱨ ᱥᱟᱫᱚᱢ ᱞᱮᱠᱟᱭ ᱠᱟᱢᱥᱟᱣ ᱦᱤᱡᱩᱜ ᱠᱟᱱᱟᱭ᱾ ᱥᱟᱦᱮᱵᱽ, ᱥᱟᱦᱮᱵᱽ, ᱦᱟᱹᱱᱤ ᱜᱩᱞᱤᱭᱮᱢ ᱥᱟᱦᱮᱵᱽ, ᱵᱟᱜᱽᱨᱟᱭ ᱜᱩᱞᱤ ᱵᱷᱤᱸᱫᱟᱹᱲ ᱦᱚᱫᱮ ᱢᱮ ᱥᱟᱦᱮᱵᱽ, ᱵᱟᱝᱠᱷᱟᱱ ᱮᱠᱫᱚᱢᱮ ᱞᱟᱴᱩᱢ ᱯᱤᱴᱷᱟᱹ ᱜᱚᱫ ᱞᱟᱜᱟᱭ ᱥᱟᱦᱮᱵᱽ, ᱥᱟᱦᱮᱵᱽ ᱜᱩᱞᱤ ᱦᱚᱫᱮ ᱢᱮ ᱥᱟᱦᱮᱵᱽ, ᱜᱩᱞᱤ ᱦᱚᱫᱮ ᱢᱮ᱾ ᱟᱭᱳ ᱜᱚ ᱵᱟᱵᱟ ᱜᱚᱡ ᱪᱟᱵᱟ ᱠᱤᱫᱤᱧᱟ᱾ ᱭᱳ ᱠᱟᱣᱟᱨ ᱯᱟᱦᱟᱲᱤ, don't ᱟᱯᱰᱮᱴ, ᱟᱞᱚᱢ ᱵᱚᱛᱚᱨᱚᱜᱼᱟ᱾ ᱤᱧᱟᱹᱜ ᱰᱟᱸᱰᱟ ᱨᱮ ᱟᱞᱚᱢ ᱟᱹᱨᱩᱵᱚᱜ᱾ ᱦᱟᱴᱚᱜ ᱧᱟᱢ ᱞᱟᱦᱟᱨᱮ ᱥᱮ ᱛᱤᱞᱠᱟᱹ ᱵᱟᱧᱪᱟᱣᱮ ᱞᱟᱦᱟ ᱨᱮᱜᱮ, you also ᱵᱟᱜᱽᱨᱟᱭ go to hell, ᱢᱟᱱᱮ ᱛᱤᱞᱠᱟᱹ ᱢᱟᱹᱡᱷᱤ ᱥᱟᱶᱛᱮ᱾ ᱵᱟᱵᱟ, ᱵᱟᱵᱟ, ᱱᱮᱭᱟ ᱮᱸᱜᱟᱛᱮᱭᱟ ᱦᱟᱱᱟ ᱫᱷᱟᱹᱨᱤᱧᱟᱭᱟ᱾ ᱢᱚᱱᱮ ᱨᱮᱱᱟᱜ ᱟᱥ ᱵᱟᱝ ᱢᱮᱴᱟᱣ ᱞᱮᱱ ᱛᱤᱧᱟ᱾ ᱧᱮᱞ ᱠᱮᱫᱟ ᱯᱮ ᱥᱟᱱᱛᱟᱞ ᱯᱤᱯᱚᱞ, ᱠᱷᱟᱡᱽᱱᱟ ᱵᱟᱝ ᱮᱢᱚᱜ ᱥᱮ ᱚᱫᱷᱤᱱ ᱨᱮ ᱵᱟᱝ ᱛᱟᱦᱮᱸ ᱨᱮᱱᱟᱝ ᱱᱚᱣᱟ ᱜᱮ ᱠᱩᱲᱟᱹᱭ ᱫᱚ, ᱱᱚᱣᱟ ᱜᱮ ᱠᱩᱲᱟᱹᱭ ᱫᱚ᱾ ᱛᱤᱞᱠᱟᱹ ᱢᱟᱹᱡᱷᱤ, ᱱᱤᱭᱟᱹ ᱜᱟᱭᱟᱱ ᱯᱮ ᱟᱸᱡᱚᱢ ᱠᱮᱫ ᱛᱟᱵᱚᱱᱟ᱾ ᱱᱚᱣᱟ ᱨᱮᱠᱚ ᱥᱮᱞᱮᱫ ᱞᱮᱱᱟ ᱛᱤᱞᱠᱟᱹ ᱢᱟᱹᱡᱷᱤ ᱨᱚᱵᱤᱞᱟᱞ ᱴᱩᱰᱩ, ᱞᱟᱹᱠᱷᱟᱹᱭ ᱥᱭᱟᱢ ᱥᱩᱱᱫᱚᱨ ᱢᱟᱱᱰᱤ, ᱵᱟᱜᱷᱨᱟᱭ ᱥᱩᱠᱩᱢᱟᱨ ᱠᱤᱥᱠᱩ, ᱯᱟᱦᱟᱲᱤ ᱠᱟᱞᱤᱯᱚᱫᱚ ᱥᱚᱨᱮᱱ, ᱪᱤᱞᱤᱢᱤᱞᱤ ᱥᱟᱦᱮᱵᱽ ᱦᱚᱯᱱᱟ ᱵᱟᱥᱠᱮ, ᱥᱮᱨᱩᱭᱤᱞ ᱥᱟᱦᱮᱵᱽ ᱥᱟᱦᱮᱵᱽ ᱨᱟᱢ ᱴᱩᱰᱩ᱾ ᱛᱤᱞᱠᱟᱹ ᱢᱟᱹᱡᱷᱤ᱾ ᱱᱤᱭᱟᱹ ᱜᱟᱭᱟᱱ ᱫᱚᱭ ᱚᱞ ᱟᱠᱟᱫᱟ ᱫᱩᱠᱷᱤᱨᱟᱢ ᱢᱩᱨᱢᱩ, ᱥᱟᱰᱮ ᱡᱚᱲᱟᱣ ᱨᱮᱫᱚ ᱥᱩᱥᱤᱞ ᱦᱮᱢᱵᱨᱚᱢ, ᱥᱟᱯᱲᱟᱣ ᱟᱠᱟᱫᱟᱭ ᱡᱚᱫᱩᱱᱟᱛᱷ ᱴᱩᱰᱩ᱾ ᱟᱠᱟᱥᱵᱟᱬᱤ ᱠᱳᱞᱠᱟᱛᱟ᱾ ᱟᱨᱦᱚᱸ ᱴᱷᱤᱠ 5 ᱢᱤᱱᱤᱴ ᱛᱟᱭᱱᱚᱢ ᱠᱷᱚᱱ ᱩᱪᱷᱟᱹᱱᱚᱜᱼᱟ ᱥᱟᱱᱛᱟᱲᱤ ᱟᱠᱷᱲᱟ᱾